ᱡᱚᱦᱟᱨ, ᱤᱧ ᱨᱟᱱᱤ ᱵᱟᱥᱠᱮ ᱥᱟᱹᱜᱩᱱ ᱫᱟᱨᱟᱢᱮᱫ ᱯᱮᱭᱟᱹᱧ ᱨᱟᱦᱟ ᱨᱟᱦᱟᱞᱟ ᱯᱨᱚᱰᱟᱠᱥᱚᱱ ᱨᱮ᱾ ᱢᱮᱱᱟᱠᱚ, ᱪᱷᱩᱴᱟᱹᱜ ᱠᱷᱟᱱᱮᱢ ᱡᱟᱦᱟᱱᱟᱜ ᱮᱢ ᱟᱥᱟᱭᱟ, ᱚᱱᱟ ᱜᱮ ᱧᱟᱢᱚᱜᱼᱟ᱾ ᱛᱚᱵᱮ ᱚᱱᱟ ᱵᱟᱠᱷᱨᱟ ᱪᱷᱩᱴᱟᱹᱣ ᱫᱚᱨᱠᱟᱨ ᱟᱨ ᱠᱩᱨᱩᱢᱩᱴᱩ ᱫᱚᱨᱠᱟᱨ᱾ ᱟᱨ ᱛᱮᱦᱮᱧ ᱚᱱᱠᱟ ᱜᱮ ᱟᱹᱠᱤᱱᱟᱜ ᱪᱷᱩᱴᱟᱹᱣ ᱟᱨ ᱟᱹᱠᱤᱱᱟᱜ ᱠᱩᱨᱩᱢᱩᱴᱩ ᱤᱫᱤ ᱛᱮ ᱟᱹᱰᱤ ᱢᱟᱨᱟᱝ ᱥᱟᱠᱥᱮᱥ ᱠᱤᱱ ᱧᱟᱢ ᱟᱠᱟᱫᱼᱟ᱾ ᱡᱟᱱᱟᱢ ᱟᱹᱛᱩ ᱠᱷᱚᱱ ᱮᱦᱚᱵ ᱠᱟᱛᱮ ᱵᱷᱟᱨᱚᱛ ᱫᱤᱥᱚᱢ ᱨᱮᱱ ᱦᱚᱲ ᱠᱚ ᱥᱟᱶᱛᱮ ᱵᱤᱫᱮᱥ ᱨᱮᱱ ᱦᱚᱲ ᱠᱚᱦᱚᱸ ᱠᱚ ᱧᱩᱛᱩᱢᱟᱫ ᱠᱤᱱᱟ᱾ ᱟᱨ ᱚᱱᱟ ᱤᱫᱤ ᱠᱟᱛᱮ ᱫᱮᱞᱟ ᱟᱹᱠᱤᱱ ᱜᱮᱵᱚᱱ ᱠᱩᱞᱤ ᱠᱤᱱᱟ ᱟᱹᱠᱤᱱᱟᱜ ᱥᱟᱠᱥᱮᱥ ᱟᱨ ᱯᱷᱮᱞᱩᱭᱟᱨ ᱵᱤᱥᱚᱭ ᱛᱮ, ᱥᱟᱶᱛᱮ ᱟᱹᱠᱤᱱᱟᱜ ᱯᱟᱨᱥᱚᱱᱟᱞ ᱞᱟᱭᱤᱯᱷ ᱵᱤᱥᱚᱭ ᱛᱮᱦᱚᱸ ᱵᱚ ᱠᱩᱞᱤ ᱛᱟᱨᱟ ᱠᱤᱱᱟ᱾ ᱚᱱᱟ ᱤᱫᱤ ᱠᱟᱛᱮ ᱥᱟᱹᱜᱩᱱ ᱫᱟᱨᱟᱢᱮᱫ ᱠᱤᱱᱟᱹᱧ ᱟᱵᱚᱭᱤᱡ ᱤᱱᱴᱟᱨᱱᱮᱥᱱᱟᱞ ᱮᱛᱷᱞᱮᱴ ᱢᱤᱥ ᱡᱚᱢᱩᱱᱟ ᱢᱩᱨᱢᱩ ᱛᱟᱹᱠᱤᱱ᱾ ᱢᱮᱰᱟᱢ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱟᱹᱰᱤ ᱱᱟᱯᱟᱭ ᱜᱮ ᱢᱮᱱᱟᱜ ᱞᱤᱧᱟ᱾ ᱟᱨ ᱟᱹᱰᱤ ᱫᱤᱱ ᱯᱚᱨᱮ ᱳᱰᱤᱥᱟ ᱦᱮᱡ ᱦᱩᱭᱱᱟ, ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱜᱮᱞᱤᱧ ᱵᱩᱡᱷᱟᱹᱣᱮᱫᱼᱟ᱾ ᱚ ᱦᱚᱸ, ᱟᱨ ᱠᱩᱞᱤ ᱵᱤᱱᱟᱞᱤᱧ, ᱟᱹᱛᱩ ᱫᱚ ᱚᱠᱟᱨᱮ? ᱟᱹᱛᱩ ᱫᱚ ᱦᱩᱭᱩᱜ ᱠᱟᱱᱟ ᱟᱞᱮᱭᱟᱜ ᱥᱤᱭᱟᱡᱟᱝ, ᱡᱟᱦᱟᱸ ᱠᱤ ᱢᱮᱛᱟᱜ ᱠᱚ ᱛᱤᱨᱤᱝ ᱥᱩᱨ ᱨᱮ᱾ ᱢᱟᱱᱮ ᱵᱚᱦᱚᱲᱫᱟ ᱯᱟᱠᱷᱟ ᱯᱟᱠᱷᱤ᱾ ᱵᱚᱦᱚᱲᱫᱟ ᱚᱱᱠᱟ ᱯᱟᱠᱷᱟ ᱯᱟᱠᱷᱤ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱵᱟᱵᱟ ᱢᱮᱱᱟᱭᱟ, ᱟᱭᱳ ᱢᱮᱱᱟᱭᱟ, ᱫᱟᱹᱭ ᱟᱨ ᱵᱟᱹᱵᱩ ᱛᱟᱞᱮ ᱟᱨ ᱢᱟᱹᱭ ᱛᱟᱞᱮ᱾ ᱟᱨ ᱪᱮᱫ ᱠᱚᱠᱚ ᱪᱮᱠᱟᱭᱮᱫᱼᱟ? ᱮᱠᱪᱩᱭᱮᱞᱤ ᱵᱟᱵᱟ ᱫᱚ ᱵᱤᱡᱽᱱᱮᱥ ᱠᱚᱨᱟᱣᱟᱭ ᱟᱨ ᱟᱭᱳ ᱫᱚ ᱦᱟᱣᱩᱥ ᱣᱟᱭᱤᱯ ᱠᱟᱱᱟᱭ᱾ ᱟᱨ ᱵᱟᱹᱵᱩ ᱛᱟᱠᱚ ᱩᱱᱠᱩ ᱫᱚ ᱚᱠᱟ ᱠᱚᱨᱮ ᱠᱚ ᱪᱮᱫ ᱠᱚ ᱵᱟᱹᱵᱩ ᱛᱟᱞᱮ ᱫᱚ ᱵᱚᱞᱟᱝᱜᱤᱨ ᱨᱮ ᱯᱟᱲᱦᱟᱜ ᱠᱟᱱᱟᱭ, ᱢᱮᱠᱟᱱᱤᱠ ᱤᱧᱡᱤᱱᱤᱭᱟᱨ᱾ ᱚ ᱦᱚᱸ᱾ ᱟᱨ ᱮᱱᱠᱷᱟᱱ ᱱᱚᱣᱟ ᱯᱷᱤᱞᱰ ᱨᱮ ᱟᱹᱵᱤᱱ ᱪᱮᱫ ᱞᱮᱠᱟ ᱵᱤᱱ ᱦᱮᱡ ᱮᱱᱟ? ᱮᱠᱪᱩᱭᱮᱞᱤ ᱚᱲᱟᱜ ᱨᱮᱢᱟ ᱮᱥᱮ ᱚᱠᱚᱭ ᱦᱚᱸ ᱥᱯᱳᱨᱴᱥ ᱵᱟᱞᱟ ᱵᱟᱹᱱᱩᱜ ᱠᱚᱣᱟ, ᱵᱟᱴ ᱟᱹᱞᱤᱧᱟᱜ ᱤᱪᱪᱷᱟ ᱛᱟᱦᱮᱸ ᱞᱮᱱᱟ ᱡᱮ ᱢᱤᱫᱴᱤᱡ ᱥᱯᱳᱨᱴᱥ ᱢᱮᱱ ᱞᱤᱧ ᱵᱮᱱᱟᱜ ᱢᱮᱱᱛᱮ᱾ ᱛᱚ ᱚᱲᱟᱜ ᱨᱮ ᱢᱟᱲᱟᱝ ᱠᱷᱚᱱ ᱥᱟᱯᱳᱨᱴ ᱯᱩᱨᱟᱹ ᱛᱟᱦᱮᱸ ᱠᱟᱱᱟ ᱪᱮ ᱱᱚᱝᱠᱟ ᱟᱹᱵᱤᱱ ᱵᱤᱱ ᱨᱟᱹᱡᱤ ᱦᱚᱪᱚ ᱠᱮᱫ ᱠᱚᱣᱟ? ᱮᱥᱮ ᱫᱚ ᱚᱲᱟᱜ ᱨᱮ ᱥᱟᱯᱳᱨᱴ ᱫᱚ ᱵᱟᱭ ᱛᱟᱦᱮᱱᱟ, ᱟᱹᱞᱤᱧ ᱜᱮᱞᱤᱧ ᱢᱮᱛᱟ ᱠᱚ ᱠᱟᱱᱟ ᱵᱟᱝ ᱟᱹᱞᱤᱧ ᱫᱚ ᱫᱟᱹᱲ ᱟᱹᱞᱤᱧ ᱢᱮᱱᱛᱮ᱾ ᱛᱚ ᱯᱩᱨᱟᱹ ᱡᱚᱛᱚ ᱵᱟᱵᱟᱭ ᱥᱟᱯᱳᱨᱴ ᱞᱮᱜᱼᱟ, ᱟᱭᱳᱭ ᱥᱟᱯᱳᱨᱴ ᱞᱮᱜᱼᱟ? ᱵᱟᱵᱟ ᱟᱭᱳ ᱢᱟ ᱮᱥᱮ ᱢᱟ 90% ᱵᱟᱹᱠᱤᱱ ᱛᱟᱦᱮᱸ ᱞᱮᱱᱟ᱾ ᱛᱚ ᱮᱱᱠᱷᱟᱱ ᱪᱮᱫ ᱞᱮᱠᱟ ᱵᱤᱱ ᱨᱟᱹᱡᱤ ᱦᱚᱪᱚ ᱠᱮᱫ ᱠᱚᱣᱟ? ᱟᱹᱞᱤᱧᱟᱜ ᱡᱤᱫ ᱢᱤᱫᱴᱤᱡ ᱛᱟᱦᱮᱸ ᱞᱮᱱᱟ, ᱵᱟᱝ ᱟᱹᱞᱤᱧ ᱫᱚ ᱥᱯᱳᱨᱴᱥ ᱞᱤᱧ ᱠᱚᱨᱟᱣᱟ ᱢᱮᱱᱛᱮ᱾ ᱛᱚ ᱢᱮᱱᱠᱷᱟᱱ ᱵᱟᱵᱟ ᱞᱤᱧ ᱢᱟᱱᱟᱣ ᱠᱮᱫᱮᱭᱟ ᱡᱮ ᱵᱟᱝᱜᱮ ᱟᱹᱞᱤᱧ ᱥᱯᱳᱨᱴᱥ ᱟᱹᱞᱤᱧ, ᱛᱚ ᱟᱹᱞᱤᱧ ᱠᱟᱹᱡ ᱫᱷᱟᱨᱟ ᱜᱚᱲᱚ ᱜᱚᱯᱚᱥᱚᱲ ᱮᱢᱟᱞᱤᱧ ᱵᱤᱱ ᱢᱮᱱᱛᱮ᱾ ᱟᱪᱪᱷᱟ, ᱮᱱᱠᱷᱟᱱ ᱚᱱᱟ ᱤᱫᱤ ᱠᱟᱛᱮᱫ ᱢᱟ ᱟᱵᱚᱣᱟᱜ ᱢᱟ ᱦᱚᱨᱚᱜ ᱨᱮᱭᱟᱜ ᱦᱚᱸ ᱟᱹᱰᱤ ᱡᱳᱨ ᱠᱚ ᱨᱚᱲᱟ᱾ ᱮᱱᱠᱷᱟᱱ ᱥᱩᱨ ᱥᱟᱭ ᱯᱚᱲᱤᱥᱟ ᱨᱮᱱ ᱩᱱᱠᱩᱣᱟᱜ ᱪᱮᱫ ᱨᱤᱭᱟᱠᱥᱚᱱ ᱛᱟᱦᱮᱸ ᱠᱟᱱᱟ ᱱᱚᱣᱟ ᱰᱤᱥᱤᱥᱚᱱ ᱦᱟᱛᱟᱣ ᱠᱟᱛᱮᱫ? ᱮᱠᱪᱩᱭᱮᱞᱤ ᱡᱟᱦᱟᱸ ᱛᱤᱱᱟᱹᱜ ᱟᱵᱚᱨᱮᱱ ᱥᱟᱱᱛᱟᱞᱤ ᱦᱚᱲ ᱢᱮᱱᱟᱜ ᱠᱚᱣᱟ, ᱟᱲᱚᱥ ᱯᱚᱲᱚᱥ ᱟᱞᱮᱨᱮᱱ, ᱚᱱᱟ ᱥᱩᱨ ᱥᱟᱺᱜᱤᱧ ᱦᱚᱲ ᱠᱚ, ᱩᱱᱠᱩ ᱱᱚᱣᱟ ᱠᱚ ᱢᱮᱱ ᱛᱟᱦᱮᱱ ᱡᱮ ᱵᱟᱝᱟ ᱠᱩᱲᱤ ᱫᱚ ᱥᱤᱨᱤᱯ ᱥᱟᱞᱣᱟᱨ ᱥᱩᱴ ᱜᱮᱠᱚ ᱦᱚᱨᱚᱜᱟ, ᱮᱥᱮ ᱥᱯᱳᱨᱴᱥ ᱡᱟᱦᱟᱸ ᱟᱞᱮᱭᱟᱜ ᱢᱮᱱᱟᱜᱼᱟ ᱚᱱᱟ ᱫᱚ ᱵᱟᱵᱚᱱ ᱦᱚᱨᱚᱜᱟ᱾ ᱛᱚ ᱚᱱᱟ ᱤᱫᱤ ᱛᱮ ᱠᱟᱹᱡ ᱦᱚᱲ ᱠᱚᱠᱚ ᱨᱚᱲ ᱵᱟᱲᱟ ᱧᱚᱜ ᱠᱮᱜᱼᱟ, ᱵᱟᱴ ᱵᱟᱵᱟ ᱢᱮᱱᱟ ᱵᱟᱝᱟ ᱱᱩᱭ ᱫᱚ ᱥᱯᱳᱨᱴᱥ ᱠᱚᱨᱟᱣ ᱢᱮᱱᱛᱮ᱾ ᱢᱟᱱᱮ ᱚᱲᱟᱜ ᱨᱮ ᱯᱷᱩᱞ ᱥᱟᱯᱳᱨᱴ? ᱚᱲᱟᱜ ᱫᱚ ᱩᱥᱠᱮ ᱵᱟᱫ ᱯᱷᱩᱞ ᱥᱟᱯᱳᱨᱴ, ᱟᱹᱞᱤᱧ ᱞᱤᱧ ᱵᱩᱡᱷᱟᱹᱣ ᱠᱮᱫ ᱠᱚᱣᱟ ᱵᱟᱝᱟ ᱥᱯᱳᱨᱴᱥ ᱞᱮᱵᱮᱞ ᱫᱚ ᱵᱚᱦᱩᱛ ᱦᱟᱭ ᱠᱟᱱᱟ, ᱚᱱᱟ ᱫᱚ ᱥᱟᱯᱳᱨᱴ ᱞᱤᱧ ᱯᱮ ᱢᱮᱱᱛᱮ᱾ ᱮᱱᱠᱷᱟᱱ ᱚᱠᱟ ᱠᱷᱚᱱ ᱵᱤᱱ ᱮᱦᱚᱵ ᱠᱮᱜᱼᱟ? ᱥᱠᱩᱞ ᱡᱚᱦᱚᱜ ᱠᱷᱚᱱ ᱜᱮ ᱱᱚᱝᱠᱟ ᱵᱤᱱ ᱮᱱᱮᱡ ᱛᱟᱦᱮᱱ ᱪᱮ? ᱟᱹᱞᱤᱧ ᱫᱚ ᱡᱚᱠᱷᱚᱱ ᱦᱚᱯᱚᱱ ᱫᱷᱟᱨᱟ ᱞᱤᱧ ᱛᱟᱦᱮᱸ ᱞᱮᱱᱟ, ᱛᱚ ᱟᱭᱳ ᱛᱟᱦᱮᱱᱮ ᱵᱤᱞᱟᱹᱛᱤ ᱟᱹᱠᱷᱨᱤᱧ ᱛᱟᱦᱮᱱᱮ᱾ ᱛᱚ ᱩᱱ ᱡᱚᱦᱚᱜ ᱟᱭᱳ ᱥᱟᱞᱟᱜ ᱵᱤᱞᱟᱹᱛᱤ ᱟᱹᱠᱷᱨᱤᱧ ᱟᱹᱠᱷᱨᱤᱧ ᱛᱮᱜᱮ ᱡᱟᱦᱟᱸ ᱫᱟᱹᱲ ᱵᱟᱲᱟ ᱦᱟᱱᱛᱮ ᱱᱟᱛᱮ ᱠᱚᱨᱟᱣ ᱠᱟᱛᱮᱫ ᱜᱮ ᱟᱹᱞᱤᱧ ᱩᱱᱤ ᱥᱟᱞᱟᱜ᱾ ᱚ ᱦᱚᱸ᱾ ᱟᱨ ᱢᱟᱱᱮ ᱚᱱᱠᱟ ᱚᱠᱟ ᱦᱚᱸ ᱚᱱᱠᱟ ᱠᱤᱪᱷᱤ ᱤᱱᱥᱤᱰᱮᱱᱴ ᱚᱱᱠᱟ ᱞᱟᱹᱭ ᱵᱤᱱ ᱡᱮ ᱢᱟᱱᱮ ᱩᱠᱩ ᱪᱩᱠᱩ ᱵᱤᱱ ᱥᱮᱱ ᱟᱠᱟᱱᱟ ᱟᱨ ᱵᱤᱱ ᱮᱦᱚᱵ ᱡᱚᱦᱚᱜ ᱫᱚ, ᱡᱚᱠᱷᱚᱱ ᱤᱧ ᱮᱦᱚᱵ ᱠᱮᱜᱼᱟ, ᱩᱱ ᱡᱚᱦᱚᱜ ᱫᱚ ᱛᱟᱦᱮᱱ ᱮᱥᱮ ᱥᱟᱯᱳᱨᱴ ᱫᱚ ᱵᱟᱭ ᱛᱟᱦᱮᱸ ᱞᱮᱱᱟ ᱵᱟᱵᱟ ᱟᱨ ᱟᱭᱳ ᱛᱟᱠᱚ᱾ ᱪᱮᱫ ᱞᱮᱠᱟ ᱵᱤᱱ ᱨᱮᱵᱮᱱ ᱦᱚᱪᱚ ᱠᱮᱫ ᱠᱚᱣᱟ? ᱠᱩᱢᱵᱽᱲᱩ ᱠᱩᱢᱵᱽᱲᱩ ᱛᱮᱞᱤᱧ ᱪᱟᱞᱟᱜ ᱛᱟᱦᱮᱱ, ᱡᱟᱦᱟᱸ ᱥᱮᱫ ᱮᱱᱮᱡ ᱠᱚ ᱦᱩᱭᱩᱜ ᱛᱟᱦᱮᱱ᱾ ᱡᱮᱢᱛᱤ ᱠᱤ ᱠᱤᱪᱷᱤ ᱚᱱᱠᱟ ᱤᱱᱥᱤᱰᱮᱱᱴ ᱞᱟᱹᱭ ᱵᱤᱱ᱾ ᱮᱠᱪᱩᱭᱮᱞᱤ ᱢᱤᱫᱴᱟᱝ ᱴᱟᱺᱰᱤ ᱨᱮ ᱛᱟᱦᱮᱱ ᱮᱥᱮ ᱜᱮ ᱮᱱᱮᱡ ᱦᱩᱭᱩᱜ ᱠᱟᱱᱟ ᱛᱟᱦᱮᱱ, ᱟᱫᱚ ᱵᱟᱵᱟ ᱫᱚ ᱵᱟᱹᱞᱤᱧ ᱞᱟᱹᱭ ᱟᱫᱮᱭᱟ ᱛᱟᱦᱮᱱ ᱟᱹᱞᱤᱧ ᱞᱤᱧ ᱪᱟᱞᱟᱜ ᱠᱟᱱᱟ ᱢᱮᱱᱛᱮ, ᱱᱟ ᱟᱭᱳ ᱞᱤᱧ ᱞᱟᱹᱭ ᱟᱫᱮᱭᱟ ᱛᱟᱦᱮᱱ᱾ ᱪᱩᱠᱩ ᱪᱩᱠᱩ ᱞᱤᱧ ᱪᱟᱞᱟᱣ ᱮᱱᱟ ᱥᱟᱭᱠᱮᱞ ᱛᱮ, ᱛᱚ ᱯᱷᱤᱨ ᱚᱸᱰᱮ ᱮᱱᱮᱡ ᱦᱩᱭᱩᱜ ᱠᱟᱱᱟ, ᱛᱚ 100 ᱢᱤᱴᱟᱨ ᱫᱟᱹᱲ ᱦᱩᱭᱮᱱᱟ, ᱚᱸᱰᱮ ᱞᱤᱧ ᱡᱤᱛᱟᱹᱣ ᱮᱱᱟ᱾ ᱟᱨ ᱢᱤᱫᱴᱟᱝ ᱮᱥᱮ ᱪᱮᱫ ᱠᱚ ᱴᱷᱤᱞᱤ ᱠᱚ ᱥᱟᱵ ᱠᱟᱛᱮᱫ ᱛᱟᱲᱟᱢ ᱠᱟᱛᱮᱫ ᱥᱮᱱ ᱦᱩᱭᱩᱜᱼᱟ, ᱚᱱᱟ ᱨᱮᱞᱤᱧ ᱯᱷᱟᱥᱴ ᱮᱱᱟ᱾ ᱛᱚ ᱚᱸᱰᱮ ᱡᱤᱛᱟᱹᱣ ᱠᱟᱛᱮᱫ ᱦᱤᱡᱩᱜ ᱠᱟᱱᱟ ᱛᱟᱦᱮᱱ, ᱛᱚ ᱯᱷᱤᱨ ᱵᱟᱵᱟ ᱞᱤᱧ ᱧᱟᱢ ᱠᱮᱫᱮᱭᱟ ᱵᱤᱪ ᱨᱮ, ᱜᱚᱴᱟ ᱠᱚ ᱯᱟᱱᱛᱮ ᱵᱟᱲᱟ ᱞᱤᱧᱟ ᱚᱠᱟᱭᱮᱱᱟ ᱚᱠᱟᱭᱮᱱᱟ ᱢᱮᱱᱛᱮ, ᱯᱷᱤᱨ ᱟᱹᱞᱤᱧ ᱚᱸᱰᱮ ᱱᱟᱦᱟᱜ ᱥᱮᱴᱮᱨ ᱞᱮᱱᱟ᱾ ᱥᱮᱴᱮᱨ ᱠᱟᱛᱮᱫ ᱟᱫᱚ ᱡᱮᱛᱮ ᱵᱮᱲᱟ ᱵᱤᱱ ᱫᱷᱚᱨᱟᱭᱮᱱᱟ ᱥᱮ ᱚᱱᱠᱟ ᱛᱮᱢᱟ ᱵᱤᱱ ᱫᱷᱚᱨᱟᱜ ᱜᱮᱭᱟ, ᱚᱲᱟᱜ ᱢᱟᱵᱤᱱ ᱦᱤᱡᱩᱜ ᱜᱮᱭᱟ, ᱛᱚ ᱚᱲᱟᱜ ᱨᱮ ᱪᱮᱫ ᱠᱚ ᱢᱮᱛᱟᱫ ᱵᱤᱱᱟ? ᱚᱲᱟᱜ ᱨᱮᱠᱚ ᱢᱤᱛᱟᱹᱧ ᱠᱟᱱᱟ, "ᱟᱨᱮ, ᱟᱢ ᱞᱮ ᱢᱟᱱᱟ ᱞᱮᱫ ᱢᱮᱭᱟ ᱯᱟᱨᱟ, ᱟᱞᱚᱢ ᱪᱟᱞᱟᱜᱼᱟ, ᱵᱟᱹᱜᱤ ᱢᱮ ᱮᱱᱮᱡ, ᱟᱨ ᱪᱮᱫ ᱞᱟᱹᱜᱤᱫ ᱮᱢ ᱮᱱᱮᱡ ᱠᱟᱱᱟ?" ᱚᱱᱠᱟᱭᱟᱠᱚ᱾ ᱛᱚ ᱟᱹᱞᱤᱧ ᱢᱮᱛᱟᱭ ᱠᱟᱹᱱᱟᱹᱧ, "ᱵᱟᱝ ᱵᱟᱵᱟ, ᱤᱧ ᱫᱚ ᱮᱱᱮᱡ ᱜᱮᱭᱟ", ᱢᱮᱛᱟᱭ ᱠᱟᱹᱱᱟᱹᱧ, "ᱱᱚᱣᱟ ᱫᱚ ᱵᱟᱢ ᱵᱟᱹᱜᱤ ᱫᱟᱲᱮᱭᱟᱹᱧᱟ, ᱤᱧᱟᱹᱜ ᱱᱚᱣᱟ ᱩᱱᱟᱹᱜ ᱤᱪᱪᱷᱟᱹ ᱡᱩᱛ ᱟᱠᱟᱫ", ᱢᱮᱛᱟᱭ ᱠᱟᱹᱱᱟᱹᱧ᱾ ᱮᱠᱪᱩᱭᱮᱞᱤ ᱢᱤᱫᱴᱤᱡ ᱟᱞᱮ ᱟᱹᱛᱩ ᱨᱤᱱᱤᱡ ᱢᱟᱨᱟᱝᱵᱟᱭ ᱛᱟᱦᱮᱸ ᱞᱮᱱᱟ, ᱩᱱᱤ ᱴᱷᱮᱱ ᱟᱹᱞᱤᱧ ᱪᱮᱞᱮᱧᱡᱽ ᱮᱢᱟ ᱞᱤᱧᱟ ᱦᱟᱢᱮᱥᱟ ᱡᱮ ᱟᱹᱵᱤᱱ ᱱᱚᱣᱟ ᱵᱟᱹᱵᱤᱱ ᱪᱮᱠᱟ ᱫᱟᱲᱮᱭᱟᱜᱼᱟ ᱢᱮᱱᱛᱮ᱾ ᱟᱡ ᱡᱟᱦᱟᱸᱭ ᱪᱮᱠᱟ ᱫᱟᱲᱮᱭᱟᱜᱼᱟ, ᱛᱚ ᱚᱱᱟ ᱟᱹᱞᱤᱧ ᱵᱟᱹᱞᱤᱧ ᱪᱮᱠᱟ ᱫᱟᱲᱮᱭᱟᱜᱼᱟ᱾ ᱛᱚ ᱢᱤᱫ ᱫᱤᱱ ᱮᱥᱮ ᱜᱮ ᱜᱷᱚᱴᱱᱟ ᱦᱩᱭᱮᱱᱟ ᱟᱞᱮ ᱟᱹᱛᱩ ᱨᱮ᱾ ᱛᱚ ᱢᱤᱫᱴᱟᱝ ᱯᱚᱲᱤᱭᱟ ᱨᱮ ᱮᱥᱮ ᱢᱮᱪ ᱦᱩᱭᱩᱜ ᱠᱟᱱᱟ ᱛᱟᱦᱮᱸᱱ, ᱛᱚ ᱟᱹᱞᱤᱧ ᱚᱱᱠᱟ ᱢᱮᱪ ᱞᱤᱧ ᱮᱱᱮᱡ ᱠᱮᱜᱼᱟ, ᱚᱸᱰᱮ ᱞᱤᱧ ᱫᱟᱲᱮᱭᱮᱱᱟ᱾ ᱮᱱᱠᱷᱟᱱ ᱚᱱᱟ ᱯᱚᱨᱮ ᱢᱟᱱᱮ ᱚᱱᱟ ᱯᱚᱨᱮ ᱟᱹᱞᱤᱧ ᱞᱤᱧ ᱥᱴᱟᱨᱴ ᱠᱮᱜᱼᱟ ᱯᱷᱩᱴᱵᱚᱞ ᱮᱱᱮᱡ, ᱯᱷᱤᱨ ᱚᱸᱰᱮ ᱜᱮᱞᱤᱧ ᱡᱤᱛᱟᱹᱣ ᱮᱱᱟ, ᱯᱷᱤᱨ ᱟᱹᱞᱤᱧᱟᱜ ᱢᱟᱱᱮ ᱵᱟᱹᱭ ᱵᱟᱹᱭ ᱛᱮᱞᱤᱧ ᱢᱟᱲᱟᱝ ᱥᱮᱫ ᱞᱤᱧ ᱞᱟᱦᱟᱜᱼᱟ᱾ ᱮᱱᱠᱷᱟᱱ ᱱᱚᱰᱮ ᱵᱷᱩᱵᱽᱱᱮᱥᱚᱨ ᱢᱟᱱᱮ ᱪᱮᱫ ᱞᱮᱠᱟ ᱵᱤᱱ ᱦᱮᱡ ᱮᱱᱟ ᱚᱸᱰᱮ ᱠᱷᱚᱱ? ᱪᱮ ᱚᱠᱚᱭᱟᱜ ᱛᱷᱨᱩ ᱛᱮᱵᱤᱱ ᱦᱮᱡ ᱮᱱᱟ? ᱛᱷᱨᱩ ᱛᱮᱫᱚ ᱵᱟᱝᱟ, ᱢᱤᱫᱴᱟᱝ ᱫᱟᱫᱟ ᱦᱚᱲ ᱛᱟᱦᱮᱱ ᱮᱥᱮ ᱜᱮ ᱟᱡ ᱴᱨᱮᱱᱤᱝ ᱠᱚᱨᱟᱣ ᱛᱟᱦᱮᱱ, ᱢᱟᱨᱟᱛᱷᱚᱱ ᱫᱟᱹᱲᱟᱭ᱾ ᱛᱚ ᱩᱱᱤ ᱜᱮ ᱮᱥᱮ ᱫᱟᱹᱲ ᱫᱟᱹᱲ ᱛᱮ ᱟᱹᱞᱤᱧ ᱮ ᱢᱮᱱᱟ, "ᱟᱹᱵᱤᱱ ᱦᱚᱸ ᱵᱚᱦᱩᱛ ᱦᱟᱭᱤᱴ ᱠᱚᱫᱚ ᱵᱤᱱ ᱵᱮᱥᱟ, ᱛᱚ ᱟᱹᱵᱤᱱ ᱦᱚᱸ ᱢᱤᱫᱴᱟᱝ ᱥᱯᱳᱨᱴᱥ ᱵᱤᱱ ᱮᱦᱚᱵ ᱠᱷᱟᱱ ᱱᱟᱯᱟᱭᱚᱜᱼᱟ᱾" ᱛᱚ ᱩᱱᱤ ᱱᱚᱰᱮ ᱤᱭᱟᱹ ᱠᱟᱜ ᱞᱤᱧᱟᱭ᱾ ᱯᱷᱤᱨ ᱱᱩᱠᱩ ᱠᱚ ᱪᱟᱞᱟᱣ ᱞᱮᱱ ᱛᱟᱦᱮᱸ ᱚᱸᱰᱮ ᱥᱤᱞᱮᱠᱥᱚᱱ ᱵᱟᱠᱷᱨᱟ, ᱵᱷᱩᱵᱽᱱᱮᱥᱚᱨ ᱵᱟᱞᱟ᱾ ᱛᱚ ᱚᱸᱰᱮ ᱟᱹᱞᱤᱧ ᱥᱤᱞᱮᱠᱥᱚᱱ ᱠᱟᱛᱮᱫ ᱦᱳᱥᱴᱮᱞ ᱞᱤᱧ ᱧᱟᱢ ᱠᱮᱜᱼᱟ ᱯᱷᱤᱨ᱾ ᱮᱱᱠᱷᱟᱱ ᱢᱮᱢ, ᱟᱹᱵᱤᱱᱟᱜ ᱥᱠᱩᱞ ᱫᱚ ᱚᱠᱟᱨᱮ, ᱥᱠᱩᱞᱤᱝ ᱫᱚ ᱚᱠᱟᱨᱮ? ᱟᱹᱞᱤᱧ ᱠᱞᱟᱥ 1 ᱠᱷᱚᱱᱟᱜ ᱥᱮᱡᱟᱝ ᱥᱠᱩᱞ ᱞᱤᱧ ᱯᱟᱲᱦᱟᱜ ᱠᱟᱱ ᱛᱟᱦᱮᱸᱫ᱾ ᱩᱥᱠᱮ ᱵᱟᱫ 5th ᱠᱷᱚᱱᱟᱜ 6th ᱫᱷᱟᱹᱵᱤᱡ᱾ 6 ᱫᱷᱟᱹᱵᱤᱡ, ᱚᱱᱟ ᱯᱚᱨᱮ? ᱚᱱᱟ ᱫᱚ ᱟᱹᱞᱤᱧ ᱛᱤᱨᱤᱝ ᱦᱟᱭ ᱥᱠᱩᱞ ᱞᱤᱧ ᱯᱟᱲᱦᱟᱣ ᱠᱮᱜᱼᱟ᱾ ᱩᱥᱠᱮ ᱵᱟᱫ 7th ᱠᱷᱚᱱᱟᱜ 10 ᱫᱷᱟᱹᱵᱤᱡ ᱫᱚ ᱤᱭᱩᱱᱤᱴ 4 ᱵᱷᱩᱵᱽᱱᱮᱥᱚᱨ ᱥᱠᱩᱞ ᱞᱤᱧ ᱯᱟᱲᱦᱟᱣ ᱠᱮᱫᱟ᱾ ᱮᱠᱪᱩᱭᱮᱞᱤ ᱠᱣᱟᱞᱤᱯᱷᱤᱠᱮᱥᱚᱱ ᱫᱚ ᱪᱮᱫ ᱠᱟᱱᱟ? ᱱᱤᱛᱚᱜ ᱫᱚ ᱟᱹᱞᱤᱧ ᱜᱨᱮᱡᱩᱭᱮᱥᱚᱱ ᱯᱟᱥ ᱠᱟᱜ ᱞᱤᱧ᱾ ᱟᱪᱪᱷᱟ᱾ ᱟᱨ ᱯᱷᱤᱞᱦᱟᱞ MA ᱵᱟᱠᱷᱨᱟ ᱠᱤᱴ ᱠᱚᱞᱮᱡᱽ ᱨᱮᱞᱤᱧ ᱯᱟᱲᱦᱟᱜ ᱠᱟᱱᱟ᱾ ᱮᱱᱠᱷᱟᱱ ᱱᱚᱰᱮ ᱠᱤᱴ ᱨᱮ ᱱᱚᱣᱟ ᱟᱹᱵᱤᱱᱟᱜ ᱡᱚ ᱥᱟᱠᱥᱮᱥ ᱤᱫᱤ ᱠᱟᱛᱮ ᱨᱤᱭᱮᱠᱥᱚᱱ ᱪᱮᱫ ᱞᱮᱠᱟ? ᱴᱷᱤᱠ ᱜᱮᱭᱟ, ᱱᱤᱛᱚᱜ ᱫᱚ ᱥᱟᱯᱳᱨᱴ ᱠᱚ ᱮᱢᱟᱞᱤᱧ ᱠᱟᱱᱟᱞᱤᱧ, ᱡᱟᱦᱟᱸ ᱠᱤ ᱜᱟᱛᱮ ᱫᱟᱫᱟ ᱦᱚᱸ ᱢᱮᱱᱟᱭᱟ ᱱᱚᱰᱮ, ᱟᱪᱩᱛᱟ ᱥᱟᱢᱚᱱᱛᱟ ᱥᱮ ᱢᱮᱱᱟᱭᱟ, ᱩᱱᱠᱩ ᱱᱤᱛᱚᱝ ᱥᱟᱱᱛᱷᱟᱞᱤ ᱦᱚᱲ ᱠᱚ ᱵᱚᱦᱩᱛ ᱠᱚ ᱥᱟᱯᱳᱨᱴ ᱠᱚᱨᱟᱣᱮᱫ ᱠᱚᱣᱟ᱾ ᱮᱱᱠᱷᱟᱱ ᱱᱤᱛᱚᱜ ᱥᱟᱠᱥᱮᱥ ᱧᱟᱢ ᱠᱟᱛᱮ? ᱱᱤᱛᱚᱜ ᱫᱚ ᱮᱠᱪᱩᱭᱮᱞᱤ ᱵᱟᱵᱟ ᱟᱨ ᱟᱭᱳ ᱫᱚᱠᱚ ᱴᱷᱤᱠ ᱜᱮᱭᱟ, ᱵᱟᱴ ᱟᱹᱛᱩ ᱦᱚᱲ ᱫᱚᱠᱚ ᱢᱮᱱ ᱧᱚᱜ ᱜᱮᱭᱟ, ᱵᱟᱝᱟ ᱱᱩᱭ ᱫᱚ ᱠᱚᱲᱟ ᱞᱮᱠᱟ ᱮᱱᱮᱡ ᱠᱟᱱᱟᱭ, ᱵᱟᱦᱨᱮ ᱪᱟᱞᱟᱜ ᱠᱟᱱᱟᱭ, ᱥᱮ ᱠᱟᱹᱡ ᱨᱚᱲᱟ ᱠᱚ᱾ ᱦᱳ, ᱮᱱᱠᱷᱟᱱ ᱡᱮᱛᱮ ᱵᱮᱲᱟ ᱟᱹᱵᱤᱱ ᱯᱷᱟᱥᱴ ᱢᱮᱰᱮᱞ ᱵᱤᱱ ᱟᱹᱜᱩ ᱠᱮᱜᱼᱟ, ᱠᱮᱨᱤᱭᱟᱨ ᱡᱮᱛᱮ ᱵᱮᱲᱟ ᱵᱤᱱ ᱮᱦᱚᱵ ᱠᱮᱜᱼᱟ, ᱫᱟᱲᱮᱭᱮᱱᱟ ᱵᱤᱱ, ᱧᱩᱛᱩᱢᱟᱫ ᱵᱤᱱᱟ ᱠᱚ, ᱩᱱ ᱡᱚᱦᱚᱜᱟᱜ ᱮᱠᱥᱯᱤᱨᱤᱭᱮᱱᱥ ᱪᱮᱫ ᱞᱮᱠᱟ ᱛᱟᱦᱮᱸ ᱠᱟᱱᱟ? ᱡᱟᱵ ᱟᱹᱞᱤᱧ ᱯᱮᱦᱞᱤ ᱵᱟᱨ ᱢᱮᱰᱟᱞ ᱞᱤᱧ ᱟᱹᱜᱩ ᱠᱮᱜᱼᱟ ᱛᱟᱦᱮᱸᱫ, ᱩᱱ ᱡᱚᱦᱚᱜ ᱢᱟ ᱟᱹᱞᱤᱧ ᱵᱟᱹᱞᱤᱧ ᱵᱟᱲᱟᱭ ᱛᱟᱦᱮᱸᱫ ᱡᱮ ᱱᱚᱣᱟ ᱫᱟᱹᱲ ᱦᱩᱭᱩᱜᱼᱟ ᱢᱮᱱᱛᱮ, 100 ᱢᱤᱴᱟᱨ ᱪᱮᱫ ᱠᱟᱱᱟ, 200 ᱢᱤᱴᱟᱨ ᱪᱮᱫ ᱠᱟᱱᱟ᱾ ᱟᱹᱞᱤᱧ ᱩᱱ ᱡᱚᱦᱚᱜ ᱟᱱᱰᱟᱨ 14 ᱞᱤᱧ ᱛᱟᱦᱮᱸ ᱞᱮᱱᱟ, ᱦᱮᱯᱴᱟᱛᱷᱚᱱ ᱞᱤᱧ ᱠᱚᱨᱟᱣ ᱛᱟᱦᱮᱸᱫ᱾ ᱛᱚ ᱩᱱ ᱡᱚᱦᱚᱜ ᱢᱮᱰᱟᱞ ᱞᱤᱧ ᱟᱹᱜᱩ ᱠᱮᱜᱼᱟ, ᱟᱨ ᱚᱱᱟ ᱢᱮᱰᱟᱞ ᱟᱹᱜᱩ ᱠᱟᱛᱮᱫ ᱚᱲᱟᱜ ᱞᱤᱧ ᱦᱮᱡ ᱮᱱᱟ᱾ ᱛᱚ ᱵᱚᱦᱩᱛ ᱦᱚᱲ ᱨᱟᱹᱥᱠᱟᱹᱭᱮᱱᱟ ᱠᱚ, ᱟᱨ ᱡᱮᱭᱥᱮ ᱠᱤ ᱟᱫᱷᱟ ᱦᱚᱲ ᱠᱚ ᱨᱟᱹᱥᱠᱟᱹᱜ ᱠᱟᱱᱟ, ᱟᱫᱷᱟ ᱦᱚᱲ ᱫᱚ ᱵᱟᱠᱚ ᱨᱟᱹᱥᱠᱟᱹᱜ ᱠᱟᱱᱟ᱾ ᱪᱮᱫ ᱠᱚ ᱢᱮᱱᱮᱫᱼᱟ ᱩᱱᱠᱩ ᱟᱫᱷᱟ ᱦᱚᱲ? ᱱᱚᱣᱟ ᱠᱚᱠᱚ ᱢᱮᱱᱮᱫᱼᱟ, "ᱢᱟᱥᱮ ᱱᱩᱭ ᱫᱚ ᱱᱚᱜᱼᱚ ᱱᱚᱝᱠᱟ ᱢᱮᱰᱟᱞ ᱠᱚ ᱟᱹᱜᱩᱭᱮᱫᱼᱟ, ᱚᱠᱟ ᱠᱷᱚᱱ ᱪᱚ ᱟᱹᱜᱩ ᱠᱟᱜᱼᱟᱭ?" ᱥᱮ ᱠᱚ ᱨᱚᱲ ᱵᱟᱲᱟᱭ ᱛᱟᱦᱮᱸᱫ᱾ ᱪᱮᱫ ᱞᱟᱹᱜᱤᱫ? ᱚᱱᱟ ᱢᱟ ᱟᱹᱰᱤ ᱱᱟᱯᱟᱭ ᱠᱟᱛᱷᱟ ᱠᱟᱱᱟ ᱦᱩᱱᱟᱹᱝ, ᱚᱱᱟ ᱟᱹᱵᱤᱱ ᱵᱩᱡᱷᱟᱹᱣ ᱞᱟᱹᱜᱤᱫ ᱵᱤᱱ ᱪᱮᱥᱴᱟ ᱞᱮᱫ ᱠᱚᱣᱟ ᱡᱮ ᱵᱟᱝᱟ? ᱪᱮᱥᱴᱟ ᱫᱚᱞᱤᱧ ᱪᱮᱥᱴᱟ ᱠᱮᱜᱼᱟ, ᱵᱟᱴ ᱩᱱᱠᱩ ᱩᱱᱟᱹᱜ ᱰᱤᱯᱞᱤ ᱵᱟᱹᱧ ᱵᱩᱡᱷᱟᱹᱣ ᱫᱟᱲᱮᱭᱟᱜ ᱠᱚᱣᱟ ᱯᱟᱞᱮ᱾ ᱪᱮᱫ ᱵᱟᱨᱦᱮ ᱫᱤᱥᱚᱢ ᱨᱮ ᱡᱚᱛᱚ, ᱢᱟᱱᱮ, ᱧᱩᱛᱩᱢ ᱠᱟᱢᱟᱣ ᱠᱟᱛᱮᱫ ᱦᱚᱸ ᱱᱤᱛᱚᱜ ᱦᱚᱸ ᱚᱱᱠᱟ ᱜᱮ? ᱦᱮᱸ, ᱱᱤᱛᱚᱜ ᱦᱚᱸ ᱚᱱᱠᱟ ᱜᱮ ᱢᱮᱱᱟᱜ ᱠᱚ᱾ ᱩᱱᱠᱩ ᱵᱩᱡᱷᱟᱹᱣ ᱨᱮᱱᱟᱜ ᱠᱳᱥᱤᱥ ᱵᱟᱠᱚ ᱠᱚᱨᱟᱣᱮᱫᱼᱟ ᱡᱮ ᱥᱯᱳᱨᱴᱥ ᱪᱮᱫ ᱡᱤᱱᱤᱥ ᱠᱟᱱᱟ᱾ ᱟᱜᱟᱨ ᱦᱩᱱᱟᱹᱝ ᱵᱩᱡᱷᱟᱹᱜ ᱠᱷᱟᱱ ᱫᱚᱠᱚ, ᱟᱹᱞᱤᱧ ᱞᱤᱧ ᱵᱩᱡᱷᱟᱹᱣᱮᱫ ᱥᱟᱱᱟᱭᱮᱫ ᱠᱚᱣᱟ ᱡᱮ ᱩᱱᱠᱩ ᱥᱯᱳᱨᱴᱥ ᱪᱮᱫ ᱠᱟᱱᱟ, ᱞᱟᱹᱭ ᱟᱠᱚᱣᱟᱞᱤᱧ᱾ ᱛᱮ ᱟᱫᱚ ᱱᱚᱣᱟ ᱵᱩᱡᱷᱟᱹᱣ ᱵᱟᱠᱷᱨᱟ ᱠᱤᱪᱷᱤ ᱟᱹᱵᱤᱱ ᱥᱮᱫ ᱛᱮᱵᱤᱱ ᱪᱮᱥᱴᱟᱭᱮᱫᱼᱟ? ᱦᱮᱸ, ᱪᱮᱥᱴᱟᱭᱮᱫ ᱞᱤᱧ, ᱞᱟᱹᱭ ᱟᱠᱚ ᱠᱟᱱᱟᱞᱤᱧ, ᱵᱟᱝᱟ, ᱥᱯᱳᱨᱴᱥ ᱫᱚ ᱱᱚᱝᱠᱟ ᱦᱩᱭᱩᱜᱼᱟ ᱢᱮᱱᱛᱮ, ᱵᱟᱴ ᱩᱱᱠᱩ ᱠᱚ ᱢᱮᱱᱟ, ᱥᱯᱳᱨᱴᱥ ᱨᱮᱫᱚ ᱦᱩᱰᱤᱧ ᱦᱩᱰᱤᱧ ᱫᱚᱛᱚ ᱦᱚᱨᱚᱜ ᱦᱩᱭᱩᱜᱼᱟ᱾ ᱵᱟᱴ ᱥᱯᱳᱨᱴᱥ ᱢᱟ ᱢᱚᱡᱽᱵᱩᱨ ᱜᱮᱭᱟ, ᱛᱚ ᱚᱱᱟ ᱢᱟ ᱟᱞᱮ ᱯᱨᱚᱯᱷᱮᱥᱚᱱᱟᱞ ᱪᱤᱡᱽ ᱠᱟᱱᱟ, ᱚᱱᱟ ᱵᱤᱱᱟᱹ ᱥᱚᱨᱴᱥ ᱵᱟᱱᱮᱱ ᱵᱟᱢ ᱦᱚᱨᱚᱜ ᱞᱮᱠᱷᱟᱱ ᱪᱤᱠᱟᱢ ᱫᱟᱹᱲᱟ? ᱱᱚᱝᱠᱟ ᱛᱮᱢᱟ ᱟᱵᱚᱨᱮᱱ ᱡᱟᱦᱟᱸ ᱟᱨᱦᱚᱸ ᱵᱟᱫ ᱵᱟᱹᱠᱤ ᱴᱮᱞᱮᱱᱴᱮᱰ ᱯᱤᱞᱟ ᱠᱚ ᱢᱮᱱᱟᱜ ᱠᱚᱣᱟ, ᱢᱟᱱᱮ, ᱩᱱᱠᱩ ᱦᱚᱸ ᱵᱟᱠᱚ ᱦᱮᱡ ᱫᱟᱲᱮᱭᱟᱜᱼᱟ ᱥᱟᱢᱱᱟ ᱛᱮ, ᱛᱚ ᱩᱱᱠᱩ ᱵᱟᱠᱷᱨᱟ ᱪᱮᱫ ᱵᱤᱱ ᱪᱮᱠᱟᱭᱟ? ᱱᱚᱝᱠᱟ ᱚᱲᱟᱜ ᱨᱮᱢᱟ ᱵᱟᱠᱚ ᱤᱭᱟᱹ ᱠᱚᱣᱟ, ᱵᱟᱠᱚ ᱥᱟᱯᱳᱨᱴ ᱠᱚᱣᱟ᱾ ᱛᱚ ᱩᱱᱠᱩ ᱱᱚᱣᱟ ᱜᱮᱞᱤᱧ ᱞᱟᱹᱭ ᱟᱠᱚᱣᱟ, ᱥᱯᱳᱨᱴᱥ ᱦᱚᱸ ᱵᱮᱥ ᱡᱤᱱᱤᱥ ᱠᱟᱱ ᱜᱮᱭᱟ᱾ ᱫᱮᱠᱷᱚ, ᱧᱩᱛᱩᱢ ᱦᱚᱸ ᱦᱩᱭᱩᱜᱼᱟ, ᱯᱞᱟᱥ ᱟᱹᱵᱤᱱᱟᱜ ᱠᱮᱨᱤᱭᱟᱨ ᱦᱚᱸ ᱵᱮᱱᱟᱜᱼᱟ, ᱟᱨ ᱩᱲᱤᱥᱥᱟ ᱧᱩᱛᱩᱢ, ᱡᱮᱭᱥᱮ ᱠᱤ ᱫᱮᱥ ᱧᱩᱛᱩᱢ ᱦᱚᱸᱵᱤᱱ ᱫᱚᱦᱚ ᱫᱟᱲᱮᱭᱟᱜᱼᱟ᱾ ᱛᱚ ᱱᱤᱛᱚᱜ ᱚᱱᱟ ᱯᱚᱨᱮ ᱚᱠᱚᱭ ᱚᱱᱠᱟ ᱥᱟᱨ ᱠᱚ ᱪᱮ ᱢᱮᱰᱟᱢ ᱠᱚ ᱚᱱᱠᱟ ᱩᱱᱠᱩ ᱴᱷᱮᱱ ᱠᱷᱚᱱ ᱵᱤᱱ ᱠᱳᱪᱤᱝ ᱵᱤᱱ ᱦᱟᱛᱟᱣᱮᱫᱼᱟ? ᱦᱮᱸ, ᱱᱤᱛᱚᱜ ᱟᱹᱞᱤᱧ ᱮᱠᱪᱩᱭᱮᱞᱤ ᱫᱤᱞᱞᱤ ᱨᱮ ᱴᱨᱮᱱᱤᱝ ᱠᱚᱨᱟᱣᱮᱫᱼᱟ ᱱᱤᱛᱚᱜ ᱫᱚ᱾ ᱟᱪᱪᱷᱟ᱾ ᱴᱳᱠᱤᱭᱳ ᱚᱞᱤᱢᱯᱤᱠ ᱵᱟᱠᱷᱨᱟ᱾ ᱦᱚᱸ᱾ ᱟᱨ ᱟᱹᱞᱤᱧ ᱟᱥᱟᱭᱮᱫᱼᱟ ᱞᱤᱧ ᱡᱮ ᱵᱟᱝᱟ ᱚᱸᱰᱮ ᱞᱤᱧ ᱠᱳᱣᱟᱞᱤᱯᱷᱟᱭ ᱢᱟ ᱢᱮᱱᱛᱮ 4x400 ᱨᱮ᱾ ᱟᱨ ᱮᱱᱠᱷᱟᱱ ᱟᱹᱵᱤᱱᱟᱜ ᱥᱴᱟᱨᱴᱤᱝ ᱡᱟᱨᱱᱤ ᱠᱷᱚᱱ ᱱᱤᱛᱚᱜ ᱫᱷᱟᱹᱵᱤᱡ ᱛᱮ ᱪᱮᱫ ᱪᱮᱫ ᱵᱤᱱ ᱟᱪᱤᱵᱷ ᱟᱠᱟᱫᱼᱟ, ᱚᱠᱟ ᱠᱚᱨᱮ? ᱟᱹᱞᱤᱧ ᱥᱚᱵ, ᱢᱟᱱᱮ ᱪᱮᱫ ᱠᱚ ᱢᱮᱛᱟᱜᱼᱟ, 400 ᱢᱤᱴᱟᱨ ᱦᱟᱨᱰᱮᱞ ᱟᱨ ᱤᱵᱷᱮᱱᱴ ᱛᱟᱹᱞᱤᱧ ᱫᱚ ᱱᱟᱦᱟᱜ᱾ ᱟᱨ ᱢᱮᱰᱟᱞ ᱫᱚ ᱮᱥᱤᱭᱟᱱ ᱜᱮᱢ, ᱠᱚᱢᱚᱱᱣᱮᱞᱛᱷ ᱜᱮᱢ ᱟᱨ ᱮᱥᱤᱭᱟᱱ ᱪᱟᱢᱯᱤᱭᱟᱱᱥᱤᱯ, ᱥᱟᱵ ᱜᱮᱢ, ᱚᱱᱟᱨᱮ ᱢᱮᱰᱟᱞ ᱞᱤᱧ ᱟᱹᱜᱩ ᱟᱠᱟᱫᱼᱟ᱾ ᱟᱪᱪᱷᱟ, ᱟᱨ ᱱᱤᱛᱚᱜ ᱟᱜᱚ ᱠᱚ ᱜᱳᱞ ᱪᱮᱫ ᱢᱮᱱᱟᱜᱼᱟ ᱛᱟᱵᱤᱱ? ᱟᱜᱚ ᱱᱤᱛᱚᱝ ᱥᱟᱢᱱᱮ ᱢᱟ ᱟᱹᱞᱤᱧᱟᱜ ᱴᱳᱠᱤᱭᱳ ᱚᱞᱤᱢᱯᱤᱠ ᱜᱮ ᱢᱮᱱᱟᱜᱼᱟ ᱱᱟᱦᱟᱜ, ᱛᱚ ᱚᱱᱟ ᱞᱟᱹᱜᱤᱫ ᱟᱹᱞᱤᱧ ᱯᱩᱨᱟᱹ ᱛᱮᱭᱟᱨᱤ ᱞᱤᱧ ᱪᱟᱹᱞᱩ ᱟᱠᱟᱫᱼᱟ ᱱᱤᱛᱚᱝ᱾ ᱛᱚ ᱚᱱᱟ ᱜᱮᱛᱚ ᱱᱤᱛᱚᱜ ᱢᱟᱞᱤᱧ ᱮᱢ ᱛᱟᱹᱞᱤᱧ ᱱᱟᱦᱟᱜ᱾ ᱮᱱᱠᱷᱟᱱ ᱪᱮᱫ ᱞᱮᱠᱟ ᱠᱚ ᱜᱚᱲᱚᱣᱟᱵᱤᱱ ᱠᱟᱱᱟ? ᱢᱟᱱᱮ ᱟᱹᱵᱤᱱᱟᱜ ᱯᱨᱮᱠᱴᱤᱥ ᱦᱚᱸ ᱦᱩᱭᱩᱜ ᱠᱟᱱᱟ, ᱛᱚ ᱚᱱᱟ ᱵᱟᱠᱷᱨᱟ ᱠᱚ ᱠᱷᱚᱨᱪᱚ ᱠᱚ ᱤᱭᱟᱹ ᱠᱚ, ᱚᱱᱟ ᱵᱟᱠᱷᱨᱟ ᱠᱚ ᱜᱚᱲᱚᱣᱟᱵᱤᱱ ᱠᱟᱱᱟ ᱪᱮ ᱟᱹᱵᱤᱱ ᱡᱟᱦᱟᱸ ᱛᱤᱱᱟᱹᱜ ᱵᱤᱱ ᱧᱟᱢᱮᱜᱼᱟ ᱤᱱᱟᱹᱜ ᱛᱮᱜᱮ ᱵᱤᱱ ᱪᱚᱲᱟᱜ ᱠᱟᱱᱟ? ᱟᱹᱞᱤᱧ ᱡᱟᱦᱟᱸ ᱛᱤᱱᱟᱹᱜ ᱞᱤᱧ ᱧᱟᱢᱮᱜᱼᱟ ᱚᱱᱟ ᱛᱮᱢᱟ ᱵᱟᱹᱞᱤᱧ ᱪᱚᱲᱟᱜ ᱠᱟᱱᱟ᱾ ᱪᱤᱠᱟᱹᱛᱮ ᱚᱱᱟ ᱡᱟᱦᱟᱸ ᱛᱤᱱᱟᱹᱜ ᱯᱩᱭᱥᱟᱹ ᱟᱹᱞᱤᱧ ᱞᱤᱧ ᱧᱟᱢᱮᱜᱼᱟ ᱚᱱᱟ ᱟᱫᱷᱟ ᱯᱟᱨᱥᱮᱱᱴ ᱚᱲᱟᱜ ᱦᱚᱲ ᱦᱚᱸ ᱮᱢ ᱦᱩᱭᱩᱜ ᱠᱟᱱᱟ᱾ ᱟᱨ ᱚᱱᱟ ᱯᱞᱟᱥ ᱛᱮ ᱟᱹᱞᱤᱧᱟᱜ ᱦᱚᱸ ᱠᱷᱚᱨᱪᱟ ᱦᱚᱸ ᱦᱩᱭᱩᱜ ᱠᱟᱱᱟ, ᱮᱱᱠᱷᱟᱱ ᱵᱟᱭ ᱦᱩᱭ ᱫᱟᱲᱮᱭᱟᱜ ᱠᱟᱱᱟ᱾ ᱮᱱᱠᱷᱟᱱ ᱚᱱᱟ ᱵᱤᱥᱚᱭ ᱛᱮ ᱟᱵᱚᱨᱮᱱ ᱦᱚᱲ ᱠᱚ ᱴᱷᱮᱱ ᱪᱮ ᱱᱚᱝᱠᱟ ᱢᱟᱨᱟᱝ ᱢᱟᱨᱟᱝ ᱦᱚᱲ ᱠᱚ ᱡᱟᱦᱟᱸ ᱢᱮᱱᱟᱜ ᱠᱚᱣᱟ ᱟᱵᱚᱨᱮᱱ ᱥᱟᱱᱛᱟᱲ ᱤᱭᱟᱹᱨᱮ, ᱯᱚᱞᱤᱴᱤᱠᱥ ᱠᱚᱨᱮ ᱢᱮᱱᱟᱜ ᱠᱚᱣᱟ, ᱛᱚ ᱩᱱᱠᱩ ᱴᱷᱮᱱ ᱠᱤᱪᱷᱩ ᱵᱤᱱ ᱨᱚᱲ ᱟᱠᱟᱜᱼᱟ? ᱦᱮᱸ, ᱢᱮᱱ ᱟᱠᱟᱫ ᱠᱚᱣᱟᱞᱤᱧ ᱡᱮ ᱵᱟᱝᱟ ᱟᱹᱞᱤᱧ ᱠᱟᱹᱡ ᱥᱟᱯᱳᱨᱴ ᱫᱚᱨᱠᱟᱨ, ᱪᱤᱠᱟᱹᱛᱮ ᱟᱹᱞᱤᱧ ᱱᱤᱛᱚᱜ ᱚᱞᱤᱢᱯᱤᱠ ᱦᱤᱡᱩᱜ ᱠᱟᱱᱟ, ᱱᱤᱛᱚᱜ ᱟᱜᱟᱨ ᱵᱟᱯᱮ ᱜᱚᱲᱚ ᱟᱹᱞᱤᱧ ᱠᱷᱟᱱ ᱛᱤᱥ ᱯᱮ ᱜᱚᱲᱚ ᱟᱹᱞᱤᱧᱟ? ᱪᱤᱠᱟᱹᱛᱮ ᱱᱚᱣᱟ ᱵᱟᱨ ᱵᱟᱨ ᱵᱟᱭ ᱦᱤᱡᱩᱜᱼᱟ, ᱥᱤᱨᱯ ᱚᱱᱞᱤ 4 ᱥᱟᱞ ᱠᱮ ᱵᱟᱫ ᱦᱤᱡᱩᱜᱼᱟ ᱱᱚᱣᱟ ᱯᱷᱤᱨ᱾ ᱛᱚ ᱚᱱᱟ ᱪᱤᱠᱟᱹ ᱟᱹᱞᱤᱧ ᱦᱚᱸ ᱥᱟᱯᱳᱨᱴ ᱞᱤᱧ ᱧᱟᱢ ᱠᱟᱱᱟ ᱢᱮᱱᱛᱮ ᱴᱳᱠᱤᱭᱳ ᱚᱞᱤᱢᱯᱤᱠ ᱵᱟᱠᱷᱨᱟ᱾ ᱛᱚ ᱮᱱᱠᱷᱟᱱ ᱟᱵᱚᱨᱮᱱ ᱦᱚᱲ ᱠᱚ ᱛᱤᱱᱟᱹᱜ ᱥᱟᱯᱳᱨᱴ ᱠᱚ ᱮᱢᱟᱵᱤᱱ ᱠᱟᱱᱟ ᱪᱮ ᱱᱤᱛᱚᱜ ᱫᱷᱟᱹᱵᱤᱡ ᱛᱮ ᱟᱜᱟᱨ ᱟᱹᱞᱤᱧ ᱞᱤᱧ ᱢᱮᱱᱟ ᱡᱟᱦᱟᱸ ᱠᱤ 100% ᱠᱚ ᱢᱮᱛᱟᱜᱟᱜᱼᱟ, ᱚᱸᱰᱮ ᱯᱚᱨ ᱥᱤᱨᱯ 50% ᱜᱮ ᱥᱟᱯᱳᱨᱴ ᱠᱚ ᱮᱢᱟᱞᱤᱧ ᱠᱟᱱᱟ, 50% ᱫᱚ ᱥᱟᱯᱳᱨᱴ ᱜᱮ ᱵᱟᱹᱞᱤᱧ ᱧᱟᱢᱮᱫᱼᱟ᱾ ᱚ ᱦᱚᱸ, ᱮᱱᱠᱷᱟᱱ ᱚᱱᱟ 50% ᱥᱟᱯᱳᱨᱴ ᱵᱟᱹᱵᱤᱱ ᱧᱟᱢᱮᱫᱼᱟ, ᱚᱱᱟ ᱤᱫᱤ ᱠᱟᱛᱮᱫ ᱚᱠᱚᱭ ᱴᱷᱮᱱ ᱵᱤᱱ ᱢᱮᱱ ᱟᱠᱟᱜᱼᱟ ᱡᱮ ᱠᱤᱪᱷᱤ ᱠᱚᱢᱯᱞᱮᱱ ᱵᱤᱱ ᱮᱢ ᱟᱠᱟᱜᱼᱟ, ᱵᱟᱝᱟ ᱱᱚᱝᱠᱟ ᱱᱚᱝᱠᱟ ᱤᱧ ᱥᱟᱯᱳᱨᱴ ᱫᱚᱨᱠᱟᱨ, ᱱᱤᱛᱚᱜ ᱦᱟᱹᱵᱤᱡ ᱵᱟᱹᱧ ᱧᱟᱢᱮᱫᱼᱟ? ᱮᱠᱪᱩᱭᱮᱞᱤ ᱟᱹᱞᱤᱧ ᱞᱤᱧ, ᱡᱮᱦᱮᱛᱩ ᱟᱹᱞᱤᱧ ᱩᱲᱤᱥᱥᱟ ᱨᱤᱱᱤᱡ ᱠᱟᱱᱟᱞᱤᱧ ᱟᱨ ᱟᱹᱞᱤᱧ ᱟᱹᱫᱤᱵᱟᱹᱥᱤ ᱦᱚᱲ ᱠᱟᱱᱟᱞᱤᱧ, ᱛᱚ ᱚᱱᱟ ᱟᱹᱞᱤᱧ ᱞᱤᱧ ᱟᱥᱟᱭᱮᱫᱼᱟ ᱡᱮ ᱵᱟᱝ ᱟᱹᱞᱤᱧ ᱱᱚᱣᱟ ᱞᱤᱧ ᱧᱟᱢ ᱢᱟ, ᱵᱟᱹᱠᱤ ᱦᱚᱲ ᱠᱚ ᱧᱟᱢᱮᱫᱼᱟ, ᱛᱚ ᱟᱹᱞᱤᱧ ᱦᱚᱸᱞᱤᱧ ᱟᱥᱟᱭᱟ ᱡᱮ ᱵᱟᱝ ᱟᱹᱞᱤᱧ ᱧᱟᱢ ᱠᱷᱟᱱ ᱞᱮ ᱛᱚ ᱵᱮᱥ ᱠᱚᱡ ᱵᱮᱥ ᱯᱟᱨᱯᱷᱚᱨᱢᱮᱱᱥ ᱞᱤᱧ ᱮᱢ ᱫᱟᱲᱮᱭᱟᱜᱼᱟ ᱚᱞᱤᱢᱯᱤᱠ ᱨᱮ᱾ ᱮᱱᱠᱷᱟᱱ ᱟᱹᱵᱤᱱᱟᱜ ᱢᱮᱱ ᱦᱤᱥᱟᱹᱵ ᱫᱚ ᱮᱴᱟᱜ ᱮᱛᱷᱞᱮᱴ ᱠᱚᱫᱚ ᱡᱚᱛᱚᱣᱟᱜ ᱯᱷᱮᱥᱤᱞᱤᱴᱤᱥ ᱠᱚ ᱧᱟᱢᱮᱫᱼᱟ? ᱦᱮᱸ, ᱧᱟᱢᱮᱫ ᱜᱮᱭᱟ ᱠᱚ᱾ ᱛᱚ ᱟᱹᱵᱤᱱ ᱪᱮᱫᱟᱜ ᱵᱟᱹᱵᱤᱱ ᱧᱟᱢᱮᱫᱼᱟ, ᱚᱱᱟ ᱵᱤᱥᱚᱭ ᱛᱮ ᱢᱤᱫ ᱫᱷᱟᱣ ᱜᱟᱱ ᱵᱤᱱ ᱠᱩᱞᱤ ᱟᱠᱟᱫᱼᱟ? ᱱᱚᱣᱟ ᱨᱮᱱᱟᱜ ᱨᱤᱡᱮᱱ ᱢᱟ ᱵᱟᱹᱞᱤᱧ ᱫᱟᱲᱮᱭᱟᱜᱼᱟ ᱪᱮᱫ ᱞᱟᱹᱜᱤᱫ ᱵᱟᱹᱞᱤᱧ ᱧᱟᱢᱮᱫᱼᱟ ᱢᱮᱱᱛᱮ᱾ ᱟᱹᱞᱤᱧ ᱦᱚᱸᱞᱤᱧ ᱟᱥᱟᱭᱟ ᱡᱮ ᱵᱟᱝ ᱟᱜᱟᱨ ᱟᱹᱞᱤᱧ ᱞᱤᱧ ᱧᱟᱢ ᱠᱷᱟᱱ ᱫᱚ ᱦᱩᱱᱟᱹᱝ ᱵᱮᱥᱴ, ᱱᱚᱣᱟ ᱠᱷᱚᱱ ᱟᱨᱦᱚᱸ ᱡᱮ ᱵᱮᱦᱛᱚᱨ ᱯᱟᱨᱯᱷᱚᱨᱢᱮᱱᱥ ᱞᱤᱧ ᱮᱢᱟ ᱢᱮᱱᱛᱮ᱾ ᱮᱱᱠᱷᱟᱱ ᱢᱟᱱᱮ ᱩᱱᱟᱹᱜ ᱠᱚᱥᱴᱚ ᱵᱷᱤᱛᱟᱹᱨ ᱛᱮᱵᱤᱱ ᱪᱚᱲᱟᱜ ᱠᱟᱱᱟ, ᱮᱱ ᱨᱮᱦᱚᱸ ᱪᱟᱹᱞᱩ ᱟᱠᱟᱫ ᱜᱮᱭᱟ ᱵᱤᱱ? ᱮᱠᱪᱩᱭᱮᱞᱤ ᱟᱹᱞᱤᱧ ᱱᱚᱣᱟ ᱞᱤᱧ ᱩᱭᱦᱟᱹᱨᱟ ᱡᱮ ᱵᱟᱝᱟ ᱟᱹᱞᱤᱧ ᱥᱟᱱᱛᱟᱲ ᱥᱚᱢᱟᱡᱽ ᱨᱮᱱᱟᱜ ᱟᱨ ᱟᱱᱮ ᱣᱟᱞᱟ ᱦᱚᱲ ᱠᱚ ᱜᱚᱲᱚ ᱟᱠᱚᱣᱟᱞᱤᱧ, ᱚᱱᱟ ᱫᱤᱭᱮ ᱛᱮ ᱟᱹᱞᱤᱧ ᱯᱩᱨᱟᱹ ᱞᱤᱧ ᱪᱮᱥᱴᱟ ᱟᱠᱟᱫᱼᱟ᱾ ᱟᱹᱞᱤᱧ ᱦᱚᱸ ᱢᱤᱫᱴᱟᱝ ᱥᱟᱱᱛᱟᱲ ᱴᱨᱟᱭᱵᱮᱞ ᱠᱩᱲᱤ ᱠᱟᱱᱟᱞᱤᱧ, ᱟᱹᱞᱤᱧ ᱚᱞᱤᱢᱯᱤᱠ ᱨᱮᱞᱤᱧ ᱪᱮᱥᱴᱟᱭᱮᱫᱼᱟ ᱡᱮ ᱵᱟᱝ ᱡᱟᱦᱟᱸ ᱞᱮᱠᱟ ᱨᱮ ᱢᱮᱰᱟᱞ ᱞᱤᱧ ᱟᱹᱜᱩᱭ ᱢᱟ ᱢᱮᱱᱛᱮ᱾ ᱛᱚ ᱜᱚᱲᱚ ᱢᱟ ᱵᱟᱵᱤᱱ ᱧᱟᱢᱮᱫᱼᱟ, ᱮᱱ ᱨᱮᱦᱚᱸ ᱵᱮᱲᱟ ᱵᱮᱲᱟ ᱚᱱᱠᱟ ᱩᱭᱦᱟᱹᱨ ᱦᱮᱡ ᱟᱠᱟᱱᱟ ᱡᱮ ᱵᱟᱝᱟ ᱜᱚᱲᱚ ᱢᱟ ᱵᱟᱠᱚ ᱜᱚᱲᱚ ᱟᱹᱞᱤᱧ ᱠᱟᱱᱟ, ᱛᱚ ᱟᱲᱟᱜ ᱜᱤᱰᱤ ᱠᱟᱜ ᱜᱮ ᱵᱮᱥᱟ? ᱵᱟᱝ, ᱚᱱᱠᱟ ᱫᱚ ᱢᱚᱱᱮ ᱨᱮ ᱢᱤᱫ ᱫᱷᱟᱣ ᱦᱚᱸ ᱵᱟᱭ ᱦᱮᱡ ᱟᱠᱟᱱᱟ ᱡᱮ ᱵᱟᱠᱚ ᱜᱚᱲᱚ ᱟᱹᱞᱤᱧ ᱠᱟᱱᱟ᱾ ᱟᱹᱞᱤᱧᱟᱜ ᱡᱟᱦᱟᱸ ᱠᱩᱠᱢᱩ ᱢᱮᱱᱟᱜᱼᱟ, ᱚᱱᱟ ᱫᱚᱞᱤᱧ ᱯᱩᱨᱟᱹᱣ ᱜᱮᱭᱟ ᱱᱟᱦᱟᱜ᱾ ᱟᱨ ᱟᱹᱵᱤᱱ ᱢᱟ ᱵᱟᱨᱦᱮ ᱨᱮᱵᱤᱱ ᱛᱟᱦᱮᱱ ᱠᱟᱱᱟ, ᱚᱱᱠᱟ ᱟᱹᱰᱤ ᱵᱮᱥᱛᱚ ᱨᱮᱵᱤᱱ ᱛᱟᱦᱮᱱ ᱠᱟᱱᱟ, ᱯᱟᱞᱮᱱ ᱯᱷᱳᱱ ᱵᱟᱠᱷᱨᱟ ᱦᱚᱸ ᱴᱟᱭᱤᱢ ᱚᱱᱠᱟ ᱵᱟᱯᱮ ᱧᱟᱢ ᱜᱚᱫᱟ, ᱡᱟᱦᱟᱸ ᱟᱹᱞᱤᱧᱟᱜ ᱵᱟᱲᱟᱭ ᱦᱤᱥᱟᱹᱵ ᱛᱮ᱾ ᱛᱚ ᱚᱲᱟᱜ ᱦᱚᱲ ᱠᱚ ᱥᱟᱞᱟᱜ ᱪᱮᱫ ᱞᱮᱠᱟ, ᱢᱟᱱᱮ ᱢᱟᱥᱚ ᱨᱮ, ᱤᱭᱟᱹ ᱨᱮ ᱪᱮᱫ ᱞᱮᱠᱟ ᱵᱤᱱ ᱠᱚᱱᱴᱟᱠᱴ ᱮᱜᱼᱟ? ᱩᱭᱦᱟᱹᱨ ᱵᱟᱭ ᱦᱤᱡᱩᱜᱼᱟ, ᱦᱤᱡᱩᱜ ᱵᱟᱭ ᱥᱟᱱᱟ ᱵᱤᱱᱟ? ᱦᱤᱡᱩᱜ ᱢᱟ ᱥᱟᱱᱟ ᱞᱤᱧ ᱜᱮᱭᱟ, ᱵᱟᱴ ᱟᱹᱞᱤᱧᱟᱜ ᱡᱟᱦᱟᱸ ᱮᱢ ᱢᱮᱱᱟᱜᱼᱟ, ᱚᱱᱟ ᱢᱟ ᱯᱩᱨᱟᱹ ᱢᱟ ᱦᱩᱭ ᱟᱹᱞᱤᱧ ᱜᱮᱭᱟ᱾ ᱟᱨ ᱥᱟᱱᱰᱮ ᱥᱟᱱᱰᱮ ᱞᱤᱧ ᱯᱷᱳᱱ ᱵᱟᱲᱟ ᱟᱠᱚᱣᱟ, ᱵᱟᱵᱟ ᱫᱚ ᱢᱮᱱ ᱜᱮᱭᱟ, "ᱟᱞᱮ ᱫᱚᱢ ᱦᱤᱲᱤᱧ ᱠᱮᱫ ᱞᱮᱭᱟ ᱪᱮ?" ᱚᱱᱠᱟ ᱢᱮᱱ ᱜᱮᱭᱟ᱾ ᱛᱚ ᱢᱮᱛᱟᱭ ᱠᱟᱹᱱᱟᱹᱧ, "ᱵᱟᱝᱟ ᱵᱟᱵᱟ, ᱟᱹᱞᱤᱧᱟᱜ ᱥᱤᱰᱩᱞ ᱡᱟᱦᱟᱸ ᱢᱮᱱᱟᱜᱼᱟ ᱪᱮ, ᱚᱱᱟ ᱵᱚᱦᱩᱛ ᱵᱤᱡᱤ ᱜᱮᱭᱟ, ᱮᱱ ᱨᱮᱦᱚᱸ ᱟᱹᱵᱤᱱ ᱞᱤᱧ ᱯᱷᱳᱱ ᱟᱹᱵᱤᱱ ᱜᱮᱭᱟ ᱱᱟᱦᱟᱜ, ᱟᱞᱚᱵᱤᱱ ᱪᱤᱱᱛᱟᱹᱭᱟ, ᱵᱟᱥ ᱱᱤᱛᱚᱝ ᱠᱟᱹᱢᱤ ᱪᱟᱵᱟ ᱠᱟᱛᱮ ᱱᱟᱦᱟᱜ ᱞᱤᱧ ᱯᱷᱳᱱ ᱟᱹᱵᱤᱱᱟ᱾" ᱮᱱᱠᱷᱟᱱ ᱱᱤᱛᱚᱜ ᱵᱤᱱ ᱦᱮᱡ ᱟᱠᱟᱱᱟ, ᱛᱤᱱᱟᱹᱜ ᱫᱤᱱ ᱵᱟᱠᱷᱨᱟ ᱵᱤᱱ ᱦᱮᱡ ᱟᱠᱟᱱᱟ? ᱡᱟᱹᱥᱛᱤ ᱫᱚ ᱵᱟᱝᱟ, ᱵᱟᱨᱥᱤᱧ ᱯᱮ ᱫᱤᱱ ᱢᱮᱱᱟᱜ ᱞᱤᱧᱟ ᱱᱟᱦᱟᱜ᱾ ᱛᱚ ᱮᱱᱠᱷᱟᱱ ᱯᱷᱨᱤ ᱴᱟᱭᱤᱢ ᱠᱚᱨᱮ ᱪᱮᱫ ᱵᱤᱱ ᱪᱮᱠᱟᱭᱟ? ᱪᱮᱫ ᱯᱚᱥᱚᱸᱫ ᱟᱵᱤᱱᱟ? ᱟᱹᱞᱤᱧ ᱢᱟ ᱵᱟᱥ ᱯᱷᱳᱴᱳ ᱠᱷᱤᱪᱟᱹᱣ ᱯᱚᱥᱟᱣ ᱞᱤᱧᱟ, ᱥᱮᱨᱮᱧ ᱠᱚ ᱯᱚᱥᱟᱣ ᱞᱤᱧᱟ, ᱮᱱᱮᱡ ᱠᱚ ᱯᱚᱥᱟᱣ ᱞᱤᱧᱟ᱾ ᱟᱨ ᱟᱨ ᱚᱱᱠᱟ? ᱚᱱᱠᱟ ᱡᱟᱹᱥᱛᱤ ᱠᱷᱟᱥ ᱫᱚ ᱵᱟᱝᱟ, ᱯᱷᱳᱴᱳ ᱯᱷᱮᱥᱚᱱ ᱥᱳ ᱡᱟᱹᱥᱛᱤ ᱯᱚᱥᱟᱣ ᱞᱤᱧᱟ᱾ ᱛᱚ ᱥᱤᱝᱜᱤᱝ ᱦᱚᱸ, ᱰᱟᱱᱥᱤᱝ ᱦᱚᱸ? ᱦᱮᱸ, ᱰᱟᱱᱥᱤᱝ ᱦᱚᱸ ᱥᱤᱝᱜᱤᱝ᱾ ᱛᱚ ᱚᱱᱠᱟ ᱟᱹᱵᱤᱱᱤᱡ ᱯᱷᱮᱵᱟᱨᱮᱴ ᱥᱤᱝᱜᱟᱨ ᱚᱠᱚᱭ? ᱱᱤᱞᱤᱢᱟ ᱠᱤᱥᱠᱩ᱾ ᱱᱤᱞᱤᱢᱟ ᱠᱤᱥᱠᱩ, ᱟᱹᱠᱤᱱᱟᱜ ᱢᱤᱫᱴᱤᱡ ᱪᱷᱳᱴᱟ ᱥᱟ ᱜᱟᱱᱟ᱾ ᱛᱚ ᱩᱱᱟᱹᱜ ᱵᱮᱥ ᱢᱟ ᱵᱟᱹᱞᱤᱧ ᱵᱟᱲᱟᱭᱟ᱾ ᱦᱳᱭ, ᱡᱟᱦᱟᱸ ᱞᱮᱠᱟ ᱵᱤᱱ ᱵᱟᱲᱟᱭᱟ ᱠᱤᱪᱷᱤ᱾ ᱢᱤᱫᱴᱤᱡ ᱞᱟᱭᱤᱱ, ᱫᱚ ᱞᱟᱭᱤᱱ᱾ ᱩᱱᱟᱹᱜ ᱠᱷᱟᱥ ᱵᱟᱹᱞᱤᱧ ᱵᱟᱲᱟᱭᱟ, ᱵᱟᱥ ᱟᱸᱡᱚᱢᱟᱞᱤᱧ ᱵᱟᱥ ᱟᱹᱞᱤᱧ᱾ ᱟᱸᱡᱚᱢᱟᱵᱤᱱ᱾ ᱟᱪᱪᱷᱟ, ᱟᱨ ᱱᱤᱛᱚᱜ ᱢᱟ ᱱᱚᱰᱮ ᱳᱰᱤᱥᱟ ᱵᱤᱱ ᱦᱮᱡ ᱟᱠᱟᱱᱟ, ᱯᱟᱨᱟᱵᱽ ᱯᱩᱱᱟᱹᱭ ᱠᱚᱦᱚᱸ ᱥᱮᱴᱮᱨ ᱤᱫᱤᱜ ᱠᱟᱱᱟ, ᱛᱚ ᱟᱹᱵᱤᱱ ᱚᱱᱠᱟ ᱟᱹᱵᱤᱱᱟᱜ ᱡᱚᱢ ᱧᱩ ᱨᱮ ᱯᱷᱮᱵᱟᱨᱮᱴ ᱪᱮᱫ? ᱯᱟᱛᱲᱟ ᱯᱤᱴᱷᱟᱹ᱾ ᱯᱟᱛᱲᱟ ᱯᱤᱴᱷᱟᱹ᱾ ᱟᱨ ᱞᱮᱴᱚ? ᱞᱮᱴᱚ ᱦᱚᱸᱞᱤᱧ ᱯᱚᱥᱟᱱᱫ ᱜᱮᱭᱟ᱾ ᱟᱪᱪᱷᱟ, ᱟᱨ ᱚᱱᱠᱟ ᱚᱲᱟᱜ ᱠᱚᱨᱮ ᱚᱠᱚᱭ ᱟᱹᱵᱤᱱ ᱥᱮᱱ ᱠᱟᱛᱮ ᱱᱤᱡᱮ ᱵᱤᱱ ᱯᱤᱴᱷᱟᱹᱭᱟ ᱪᱮ ᱚᱱᱠᱟ ᱟᱹᱵᱤᱱ ᱦᱚᱸ? ᱟᱹᱞᱤᱧ ᱯᱤᱴᱷᱟᱹ ᱞᱮᱴᱚ ᱠᱚᱢᱟ ᱵᱟᱹᱞᱤᱧ ᱵᱟᱰᱟᱭᱟ, ᱵᱟᱵᱟ ᱜᱮ ᱯᱤᱴᱷᱟᱹ ᱵᱟᱲᱟᱭᱟ ᱚᱲᱟᱜ ᱨᱮ᱾ ᱟᱨ ᱟᱭᱳ ᱦᱚᱸ ᱯᱤᱴᱷᱟᱹᱭ ᱜᱮᱭᱟᱭ, ᱵᱟᱴ ᱵᱟᱵᱟ ᱡᱟᱹᱥᱛᱤ ᱵᱟᱰᱟᱭᱟ, ᱛᱚ ᱮᱱᱠᱷᱟᱱ ᱵᱟᱵᱟ ᱜᱮ ᱯᱤᱴᱷᱟᱹ ᱵᱟᱲᱟ ᱟᱞᱮᱭᱟ᱾ ᱪᱮᱫ ᱯᱤᱴᱷᱟᱹ ᱵᱤᱱ ᱠᱩᱥᱤᱭᱟᱜᱼᱟ? ᱟᱹᱞᱤᱧ ᱡᱚᱢ ᱨᱮᱢᱟ ᱯᱟᱛᱲᱟ ᱯᱤᱴᱷᱟᱹ ᱞᱤᱧ ᱠᱩᱥᱤᱭᱟᱜᱼᱟ᱾ ᱚ, ᱛᱚ ᱟᱨ ᱵᱮᱱᱟᱣ ᱚᱱᱠᱟ ᱪᱮᱫ? ᱦᱮᱸ, ᱵᱮᱱᱟᱣ ᱟᱹᱞᱤᱧ ᱟᱹᱰᱤ ᱵᱮᱥ, ᱡᱟᱦᱟᱸ ᱠᱚ ᱢᱮᱛᱟᱜᱟᱜᱼᱟ ᱥᱟᱱᱛᱟᱲ ᱛᱮᱠᱚ ᱢᱮᱱᱟ ᱥᱚᱲᱮ᱾ ᱥᱚᱲᱮ, ᱥᱚᱲᱮ᱾ ᱟᱨ ᱟᱹᱵᱤᱱ ᱢᱟ ᱵᱟᱨᱦᱮ ᱨᱮᱵᱤᱱ ᱛᱟᱦᱮᱱ ᱠᱟᱱᱟ, ᱛᱚ ᱚᱸᱰᱮᱱ ᱨᱮᱱ ᱡᱟᱦᱟᱸ ᱜᱟᱛᱮ ᱠᱚ ᱢᱮᱱᱟᱜ ᱠᱚᱣᱟ ᱛᱟᱹᱵᱤᱱ, ᱩᱱᱠᱩ ᱱᱚᱣᱟ ᱥᱚᱲᱮ ᱵᱟᱝᱠᱷᱟᱱ ᱯᱟᱛᱲᱟ ᱯᱤᱴᱷᱟᱹ ᱵᱤᱥᱚᱭ ᱠᱚᱛᱮ ᱵᱤᱱ ᱞᱟᱹᱭ ᱟᱠᱚᱣᱟ? ᱦᱮᱸ, ᱞᱟᱹᱭ ᱟᱠᱚ, ᱡᱚᱠᱷᱚᱱ ᱟᱞᱮ ᱵᱟᱨᱦᱮ ᱫᱤᱥᱚᱢ ᱞᱮ ᱪᱟᱞᱟᱜ ᱛᱟᱦᱮᱱ, ᱛᱚ ᱟᱞᱮ ᱡᱚᱢ ᱠᱚ ᱵᱟᱞᱮ ᱧᱟᱢ ᱜᱚᱫ ᱠᱷᱟᱱ ᱫᱚ ᱤᱧ ᱢᱮᱛᱟ ᱠᱚᱣᱟ, ᱢᱤᱫᱴᱮᱡ ᱡᱤᱱᱤᱥᱤᱧ ᱵᱮᱱᱟᱣ ᱟᱠᱟᱫᱟ, ᱟᱨ ᱥᱟᱱᱛᱟᱲ ᱫᱚᱠᱚ ᱢᱮᱱᱟ ᱵᱟᱝᱟ ᱥᱚᱲᱮ ᱢᱮᱱᱛᱮ, ᱛᱚ ᱟᱹᱞᱤᱧ ᱯᱷᱚᱴᱟᱯᱷᱚᱴ ᱚᱱᱟ ᱥᱚᱲᱮ ᱞᱤᱧ ᱵᱮᱱᱟᱣ ᱟᱠᱟᱫ ᱞᱤᱧ ᱠᱷᱟᱣ ᱠᱚᱣᱟ᱾ ᱚ, ᱮᱱᱠᱷᱟᱱ ᱪᱮᱫ ᱞᱮᱠᱟ ᱩᱱᱠᱩᱣᱟᱜ, ᱪᱮᱫ ᱞᱮᱠᱟ ᱠᱚ ᱵᱩᱡᱷᱟᱹᱣᱟ? ᱟᱹᱰᱤ ᱵᱮᱥ ᱪᱮ ᱵᱟᱝᱟ, ᱛᱷᱚᱲᱟ ᱮᱥᱮ ᱦᱮ ᱣᱮᱥᱮ ᱦᱮ ᱚᱨ ᱮᱥᱟ ᱦᱳᱱᱟ ᱪᱟᱦᱤᱭᱮ, ᱚᱱᱠᱟ ᱠᱤᱪᱷᱩ ᱠᱚ ᱢᱮᱱᱟ? ᱦᱮᱸ, ᱢᱮᱱᱟ ᱠᱚ ᱵᱟᱝᱟ ᱱᱚᱣᱟ ᱫᱚ ᱥᱟᱫᱟ ᱜᱮᱭᱟ ᱚᱱᱞᱤ, ᱟᱫᱚ ᱟᱹᱞᱤᱧ ᱫᱚ ᱪᱤᱠᱮᱱ ᱵᱟᱞᱟ ᱞᱤᱧ ᱠᱷᱟᱣᱟ ᱠᱚᱣᱟ, ᱮᱱᱠᱷᱟᱱ ᱩᱱᱠᱩ ᱠᱚ ᱟᱹᱰᱤ ᱵᱮᱥ ᱜᱮᱠᱚ ᱵᱮᱱᱟᱣ ᱟᱠᱟᱫᱼᱟ᱾ ᱟᱨ ᱮᱱᱠᱷᱟᱱ ᱵᱟᱨᱦᱮ ᱠᱚ ᱮᱱᱮᱡ ᱵᱤᱱ ᱥᱮᱱᱚᱜ ᱠᱟᱱᱟ, ᱛᱚ ᱩᱱ ᱡᱚᱦᱚᱜ ᱡᱚᱛᱚ ᱠᱟᱱᱴᱨᱤ ᱨᱮ ᱵᱷᱮᱜᱟᱨ ᱵᱷᱮᱜᱟᱨ ᱡᱚᱢ ᱧᱩ ᱧᱟᱢᱚᱜᱼᱟ, ᱛᱚ ᱩᱱ ᱡᱚᱦᱚᱜ ᱚᱱᱠᱟ ᱵᱤᱱ ᱩᱭᱦᱟᱹᱨ ᱟᱠᱟᱫᱼᱟ, ᱟᱨᱮ, ᱱᱚᱝᱠᱟ ᱢᱟ ᱱᱚᱰᱮᱱᱟᱜ ᱱᱚᱣᱟ ᱯᱷᱩᱰ ᱢᱟ ᱤᱧ ᱵᱟᱹᱧ ᱡᱚᱢ ᱫᱟᱲᱮᱭᱟᱜᱼᱟ, ᱛᱚ ᱩᱱ ᱡᱚᱦᱚᱜ ᱵᱤᱱ ᱩᱭᱦᱟᱹᱨ ᱟᱠᱟᱫᱼᱟ ᱵᱟᱥᱠᱮ ᱫᱟᱠᱟ, ᱢᱩᱱᱜᱟᱹ ᱟᱲᱟᱜ? ᱵᱟᱴ ᱚᱸᱰᱮ ᱩᱭᱦᱟᱹᱨ ᱠᱟᱛᱮ ᱦᱚᱸ ᱛᱚ ᱵᱟᱭ ᱜᱟᱱᱚᱜᱼᱟ ᱡᱮ ᱵᱟᱥᱠᱮ ᱫᱟᱠᱟᱧ ᱡᱚᱢᱟ ᱪᱮ ᱚᱱᱟᱧ ᱡᱚᱢᱟ᱾ ᱪᱤᱠᱟᱹᱛᱮ ᱚᱸᱰᱮ ᱠᱚᱢᱯᱤᱴᱤᱥᱚᱱ ᱞᱟᱹᱜᱤᱫ ᱞᱤᱧ ᱪᱟᱞᱟᱣ ᱟᱠᱟᱱᱟ, ᱡᱟᱦᱟᱸ ᱧᱟᱢᱚᱜ ᱠᱟᱱᱟ ᱚᱸᱰᱮ ᱢᱟ ᱡᱮᱛᱮᱱᱟᱜ ᱵᱚᱭᱮᱞ ᱪᱤᱡᱽ ᱜᱮ ᱧᱟᱢᱚᱜᱼᱟ᱾ ᱛᱚ ᱟᱹᱞᱤᱧ ᱩᱱ ᱡᱚᱦᱚᱜ ᱞᱤᱧ ᱩᱭᱦᱟᱹᱨᱟ, ᱵᱟᱝ, ᱟᱹᱞᱤᱧ ᱫᱚᱞᱤᱧ ᱥᱟᱱᱛᱟᱲ ᱠᱩᱲᱤ ᱠᱟᱱᱟ, ᱡᱮᱛᱮᱱᱟᱜ ᱞᱤᱧ ᱡᱚᱢ ᱥᱟᱢᱴᱟᱣ ᱫᱟᱲᱮᱭᱟᱜᱼᱟ᱾ ᱮᱱᱠᱷᱟᱱ ᱟᱨ ᱱᱤᱛᱚᱜ ᱡᱟᱦᱟᱸᱭ ᱟᱛᱷᱞᱮᱴ ᱠᱚ ᱥᱴᱨᱟᱜᱚᱞᱮᱫᱼᱟ ᱠᱚ, ᱟᱹᱵᱤᱱ ᱦᱩᱭᱛᱚ ᱟᱹᱵᱤᱱ ᱴᱷᱮᱱ ᱠᱷᱚᱱ ᱤᱱᱥᱯᱟᱭᱟᱨᱚᱜ ᱠᱟᱱᱟ ᱠᱚ, ᱛᱚ ᱩᱱᱠᱩ ᱵᱟᱠᱷᱨᱟ ᱪᱮᱫ ᱢᱮᱥᱮᱡᱽ ᱵᱤᱱ ᱮᱢᱟ ᱠᱚᱣᱟ? ᱪᱮᱫ ᱞᱮᱠᱟᱛᱮ ᱟᱹᱵᱤᱱᱟᱜ ᱦᱚᱨ ᱰᱟᱦᱟᱨ ᱠᱚ ᱯᱟᱸᱡᱟᱭᱟ? ᱡᱟᱦᱟᱸ ᱠᱤ ᱱᱤᱛᱚᱝ ᱦᱩᱭᱩᱜ ᱠᱟᱱᱟ, ᱜᱤᱫᱽᱨᱟᱹ ᱠᱚᱠᱚ ᱦᱤᱡᱩᱜ ᱠᱟᱱᱟ, ᱦᱚᱯᱚᱱ ᱦᱚᱯᱚᱱ ᱠᱚ, ᱩᱱᱠᱩ ᱤᱱᱟᱹ ᱜᱮᱞᱤᱧ ᱢᱮᱛᱟ ᱠᱚᱣᱟ ᱡᱮ ᱟᱯᱮ ᱥᱤᱨᱤᱯ ᱢᱮᱦᱱᱚᱛ ᱯᱮ, ᱯᱷᱚᱞ ᱫᱚ ᱱᱟᱦᱟᱜ ᱧᱟᱢᱚᱜ ᱜᱮᱭᱟ᱾ ᱟᱪᱪᱷᱟ, ᱢᱟᱱᱮ ᱠᱟᱹᱲᱤ ᱢᱮᱦᱱᱚᱛ᱾ ᱦᱮᱸ, ᱠᱟᱹᱲᱤ ᱢᱮᱦᱱᱚᱛ ᱢᱟ ᱫᱚᱨᱠᱟᱨ ᱠᱟᱱᱟ᱾ ᱚᱱᱟ ᱢᱤᱫᱴᱤᱡ ᱮᱛᱷᱞᱮᱴᱤᱠᱥ ᱮᱥᱮ ᱪᱤᱡᱽ ᱠᱟᱱᱟ, ᱟᱜᱟᱨ ᱟᱢ ᱵᱟᱢ ᱢᱮᱦᱱᱚᱛᱟ ᱛᱚ ᱯᱷᱚᱞ ᱫᱚ ᱱᱟᱦᱟᱜ ᱵᱟᱭ ᱧᱟᱢᱚᱜᱼᱟ᱾ ᱚᱱᱟ ᱯᱷᱳᱠᱟᱥ ᱨᱮ ᱵᱚᱦᱩᱛ ᱡᱚᱨᱩᱨᱤ ᱜᱮᱭᱟ᱾ ᱟᱨ ᱠᱤᱪᱷᱤ ᱱᱚᱣᱟ ᱦᱚᱸᱧ ᱟᱸᱡᱚᱢᱮᱜᱼᱟ, ᱡᱮᱦᱮᱛᱩ ᱟᱵᱚ ᱟᱹᱫᱤᱵᱟᱹᱥᱤ ᱠᱟᱱᱟ ᱵᱚ, ᱠᱤᱪᱷᱩ ᱠᱤᱪᱷᱩ ᱡᱟᱭᱜᱟ ᱨᱮ ᱚᱱᱠᱟ ᱵᱷᱮᱫᱽᱵᱷᱟᱵᱽ ᱛᱟᱦᱮᱱ ᱠᱟᱱ ᱜᱮᱭᱟ᱾ ᱚᱱᱟ ᱚᱱᱠᱟ ᱠᱤᱪᱷᱩ ᱵᱤᱱ ᱯᱷᱮᱥ ᱟᱠᱟᱜᱼᱟ? ᱦᱮᱸ, ᱮᱠᱪᱩᱭᱮᱞᱤ ᱦᱩᱭᱩᱜ ᱠᱟᱱ ᱜᱮᱭᱟ᱾ ᱟᱨ ᱟᱹᱞᱤᱧ ᱦᱚᱸ ᱮᱥᱮ ᱞᱤᱧ ᱮᱦᱥᱟᱥ ᱠᱚᱨᱟᱣ ᱟᱠᱟᱫᱼᱟ, ᱟᱵᱚ ᱥᱟᱱᱛᱷᱟᱞᱤ ᱵᱟᱠᱷᱨᱟ ᱛᱮ ᱦᱩᱭᱩᱜ ᱠᱟᱱ ᱜᱮᱭᱟ ᱵᱷᱮᱫᱽᱵᱷᱟᱣ ᱢᱟ᱾ ᱵᱟᱴ ᱟᱵᱚ ᱡᱩᱢᱤᱫ ᱵᱚᱱ ᱛᱟᱦᱮᱱ ᱠᱷᱟᱱ, ᱥᱟᱱᱛᱷᱟᱞᱤ ᱦᱚᱲ ᱢᱤᱫ ᱡᱩᱢᱤᱫᱚᱜ ᱠᱷᱟᱱ ᱵᱚᱱ, ᱟᱵᱚᱣᱟᱜ ᱢᱟᱲᱟᱝ ᱥᱮᱫ ᱞᱟᱦᱟ ᱫᱟᱲᱮᱭᱟᱜᱼᱟ ᱠᱚ᱾ ᱟᱹᱞᱤᱧ ᱡᱟᱦᱟᱸ ᱞᱤᱧ ᱯᱷᱮᱥ ᱠᱚᱨᱟᱭᱟ, ᱟᱱᱮ ᱵᱟᱞᱮ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱩᱱᱠᱩ ᱱᱚᱣᱟ ᱟᱞᱚ ᱠᱚ ᱯᱷᱮᱥ ᱫᱟᱲᱮᱭᱟᱜ ᱢᱟ᱾ ᱡᱟᱦᱟᱸ ᱛᱤᱥ ᱡᱩᱫᱤ ᱯᱚᱞᱤᱴᱤᱠᱥ ᱨᱮ ᱪᱟᱱᱥ ᱵᱤᱱ ᱧᱟᱢᱟ, ᱟᱹᱵᱤᱱ ᱚᱱᱟ ᱵᱤᱱ ᱠᱚᱨᱟᱣᱟ? ᱦᱮᱸ, ᱱᱤᱦᱟᱹᱛ ᱞᱤᱧ ᱠᱚᱨᱟᱣᱟ᱾ ᱡᱩᱫᱤ ᱵᱤᱱ ᱠᱚᱨᱟᱣᱟ, ᱮᱱᱠᱷᱟᱱ ᱚᱠᱟ ᱰᱤᱯᱟᱨᱴᱢᱮᱱᱴ ᱵᱟᱠᱷᱨᱟ ᱟᱹᱵᱤᱱ ᱵᱤᱱ ᱤᱭᱟᱹᱭᱟ? ᱟᱹᱞᱤᱧ ᱫᱚ ᱥᱯᱳᱨᱴᱥ ᱰᱤᱯᱟᱨᱴᱢᱮᱱᱴ ᱞᱤᱧ ᱠᱚᱨᱟᱣᱟ᱾ ᱟᱨ ᱟᱹᱞᱤᱧ ᱟᱸᱡᱚᱢ ᱛᱮ ᱟᱹᱵᱤᱱᱟᱜ ᱢᱤᱫᱴᱤᱡ ᱵᱩᱠ ᱦᱚᱸ ᱦᱤᱡᱩᱜ ᱠᱟᱱᱟ, ᱞᱚᱧᱪᱚᱜ ᱞᱟᱹᱜᱤᱫ᱾ ᱮᱱᱠᱷᱟᱱ ᱚᱱᱟ ᱵᱤᱥᱚᱭ ᱛᱮ ᱪᱮᱫ ᱵᱤᱱ ᱢᱮᱱᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱪᱮᱠᱟᱛᱮ ᱟᱹᱞᱤᱧᱟᱜ ᱞᱟᱭᱤᱯᱷ ᱨᱮ ᱡᱟᱦᱟᱸ ᱥᱴᱨᱟᱜᱚᱞ ᱟᱠᱟᱫ ᱞᱤᱧ, ᱚᱱᱟ ᱵᱤᱥᱚᱭ ᱛᱮᱠᱚ ᱚᱞᱮᱫᱼᱟ᱾ ᱟᱨ ᱥᱟᱱᱛᱷᱟᱞ ᱦᱤᱥᱟᱹᱵ ᱥᱮ ᱟᱹᱞᱤᱧᱟᱜ ᱚᱱᱟ ᱫᱤᱞᱞᱤ ᱨᱮ ᱯᱮᱦᱞᱤ ᱠᱤᱛᱟᱹᱵ ᱦᱩᱭᱩᱜ ᱠᱟᱱᱟ᱾ ᱟᱨ ᱚᱸᱰᱮ ᱟᱹᱞᱤᱧᱟᱜ ᱵᱟᱨᱮ ᱡᱮᱛᱮᱱᱟᱜ ᱚᱞ ᱟᱠᱟᱱᱟ᱾ ᱟᱨ ᱵᱟᱹᱠᱤ ᱦᱚᱸ ᱟᱯᱮ ᱦᱚᱸᱯᱮ ᱧᱮᱞ ᱫᱟᱲᱮᱭᱟᱜᱼᱟ᱾ ᱛᱚ ᱚᱱᱟ ᱨᱟᱭᱴᱟᱨ ᱚᱠᱚᱭ ᱠᱟᱱᱟᱭ? ᱚᱠᱚᱭ ᱢᱮᱱᱟᱜ ᱠᱚᱣᱟ? ᱮᱠᱪᱩᱭᱮᱞᱤ ᱟᱞᱮ ᱥᱳᱱᱟᱞᱤᱠᱟ ᱢᱤᱫᱴᱤᱡ ᱠᱳᱢᱯᱟᱱᱤ ᱢᱮᱱᱟᱭᱟ, ᱩᱱᱤ ᱞᱚᱧᱪ ᱠᱚᱨᱟᱣᱮᱫᱼᱟᱭ᱾ ᱟᱨ ᱛᱤᱥᱮ ᱞᱚᱧᱪ, ᱚᱱᱟ ᱨᱮᱱᱟᱜ ᱛᱟᱹᱨᱤᱠᱷ ᱟᱹᱣᱨᱤ ᱱᱟᱦᱟᱜ ᱞᱟᱹᱭᱟ᱾ ᱚᱱᱟ ᱵᱩᱠ ᱨᱮᱱᱟᱜ ᱧᱩᱛᱩᱢ ᱵᱤᱱ ᱩᱭᱦᱟᱹᱨ ᱟᱠᱟᱫᱼᱟ? ᱧᱩᱛᱩᱢ ᱫᱚ ᱱᱟᱦᱟᱜ ᱵᱟᱠᱚ ᱞᱟᱹᱭ ᱟᱠᱟᱫ ᱞᱤᱧᱟ᱾ ᱮᱠᱪᱩᱭᱮᱞᱤ ᱚᱱᱟ ᱱᱤᱛᱚᱝ ᱚᱞᱚᱜ ᱠᱟᱱᱟ, ᱞᱚᱧᱪ ᱟᱹᱣᱨᱤ᱾ ᱟᱹᱵᱤᱱᱟᱜ ᱵᱤᱡᱤ ᱥᱤᱰᱩᱞ ᱠᱷᱚᱱ ᱟᱞᱮ ᱵᱟᱠᱷᱨᱟ ᱛᱮᱦᱮᱧ ᱥᱚᱢᱚᱭ ᱵᱤᱱ ᱚᱰᱚᱠ ᱠᱟᱜ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱟᱨ ᱱᱤᱛᱚᱜ ᱢᱟᱹᱱ ᱠᱟᱫᱮ ᱥᱚᱨᱮᱱ ᱛᱟᱹᱠᱤᱱ ᱠᱤᱱ ᱦᱮᱡ ᱥᱮᱴᱮᱨ ᱟᱠᱟᱱᱟ ᱟᱨ ᱟᱞᱮ ᱯᱟᱦᱴᱟ ᱠᱷᱚᱱ ᱢᱤᱫᱴᱤᱡ ᱪᱷᱳᱴᱟ ᱥᱟ ᱜᱤᱯᱷᱴ ᱠᱤᱱ ᱪᱟᱞ ᱟᱵᱤᱱᱟ᱾ ᱟᱞᱮ ᱨᱟᱦᱟ ᱨᱟᱦᱟᱞᱟ ᱴᱤᱢ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱡᱮᱦᱮᱛᱩ ᱟᱹᱵᱤᱱᱟᱜ ᱵᱤᱡᱤ ᱴᱟᱭᱤᱢ ᱠᱷᱚᱱ ᱟᱞᱮ ᱵᱟᱠᱷᱨᱟ ᱥᱚᱢᱚᱭ ᱵᱤᱱ ᱚᱰᱚᱠ ᱟᱠᱟᱜᱼᱟ᱾ ᱟᱨ ᱦᱤᱡᱩᱜ ᱠᱟᱱ ᱚᱞᱤᱢᱯᱤᱠ ᱨᱮ ᱢᱮᱰᱮᱞ ᱫᱟᱲᱮᱜ ᱵᱤᱱ, ᱵᱷᱟᱨᱚᱛ ᱫᱤᱥᱚᱢ ᱨᱮᱱᱟᱜ ᱧᱩᱛᱩᱢ ᱫᱚᱦᱚᱭ ᱵᱤᱱ, ᱚᱱᱟᱜᱮ ᱡᱟᱦᱮᱨ ᱟᱭᱳ ᱴᱷᱮᱱ ᱞᱮ ᱱᱮᱦᱚᱨᱚᱜ ᱠᱟᱱᱟ᱾ ᱢᱟ ᱛᱚᱵᱮ, ᱡᱚᱦᱟᱨ ᱜᱮ᱾ ᱟᱨ ᱦᱚᱸ, ᱟᱞᱮᱭᱟᱜ ᱪᱮᱱᱮᱞ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱦᱚᱸ ᱥᱟᱵᱥᱠᱨᱟᱭᱤᱵ ᱵᱟᱠᱷᱨᱟ ᱟᱞᱚ ᱯᱮ ᱦᱤᱲᱤᱧᱟ ᱛᱟᱵᱚᱱ᱾ ᱢᱟ ᱛᱚᱵᱮ, ᱡᱚᱦᱟᱨ ᱜᱮ᱾